ᱵᱟᱯᱟᱨᱮ, ᱯᱩᱨᱟᱹᱧ ᱞᱟᱸᱜᱟ ᱪᱟᱵᱟᱭᱮᱱᱟ᱾ ᱴᱮᱱᱥᱚᱱ, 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 ᱵᱚᱦᱚᱜ ᱨᱮ ᱱᱩᱱᱟᱹᱜ ᱴᱮᱱᱥᱚᱱ, ᱪᱤᱠᱟᱹᱛᱤᱧ ᱵᱟᱧᱪᱟᱜᱼᱟ? ᱢᱮᱱᱫᱚ ᱨᱳᱡᱽᱜᱟᱨ ᱵᱟᱠᱷᱨᱟ ᱴᱟᱠᱟ ᱯᱩᱭᱥᱟᱹ ᱜᱮ ᱵᱟᱹᱱᱩᱜ ᱛᱤᱧᱟ, ᱦᱚᱨ ᱰᱟᱦᱟᱨ ᱵᱟᱹᱱᱩᱜ ᱛᱤᱧᱟ, ᱪᱮᱫ ᱦᱚᱸ ᱵᱟᱹᱱᱩᱜ ᱛᱤᱧᱟ᱾ ᱠᱟᱹᱢᱤᱧ ᱯᱟᱱᱛᱮᱭᱮᱜᱼᱟ, ᱦᱩᱭᱮᱱ ᱜᱮᱭᱟ ᱛᱟᱞᱟ ᱪᱟᱸᱫᱚ ᱜᱟᱱ, ᱱᱤᱛᱚᱜ ᱫᱷᱟᱹᱵᱤᱡ ᱠᱟᱹᱢᱤ ᱜᱮ ᱵᱟᱹᱧ ᱧᱟᱢ ᱠᱟᱜᱼᱟ᱾ ᱦᱟᱯᱮ, ᱟᱨ ᱵᱟᱨᱭᱟ ᱜᱟᱱ ᱚᱲᱟᱜ ᱤᱧ ᱵᱚᱞᱚᱱᱟ, ᱠᱟᱹᱢᱤᱧ ᱯᱟᱱᱛᱮᱭᱟ, ᱟᱨ ᱡᱩᱫᱤ ᱵᱟᱠᱚ ᱮᱢᱚᱜᱼᱟ, ᱡᱟᱸᱜᱟ ᱠᱚᱧ ᱡᱚᱴᱮᱫ ᱛᱟᱠᱚᱣᱟ᱾ ᱮᱱᱛᱮ ᱨᱮᱦᱚᱸᱧ ᱢᱮᱛᱟ ᱠᱚᱣᱟ, ᱡᱟᱦᱟᱱᱟᱜ ᱜᱮ ᱠᱟᱹᱢᱤ ᱤᱢᱟᱹᱧ ᱯᱮ᱾ ᱪᱮᱫ ᱤᱧ ᱪᱤᱠᱟᱹᱭᱟ, ᱵᱟᱠᱷᱟᱡ ᱪᱚᱲᱟᱣ ᱢᱩᱥᱠᱤᱞ ᱩᱛᱟᱹᱨᱚᱜ ᱠᱟᱱᱟ, ᱟᱨ ᱠᱟᱹᱢᱤ ᱧᱟᱢ ᱦᱚᱸ ᱯᱩᱨᱟᱹ ᱢᱩᱥᱠᱤᱞ ᱩᱛᱟᱹᱨᱚᱜ ᱠᱟᱱᱟ᱾ ᱦᱟᱯᱮ, ᱢᱟᱲᱟᱝ ᱥᱮᱫ ᱤᱧ ᱪᱟᱞᱟᱣ ᱧᱚᱜ ᱞᱮᱱ ᱜᱮ᱾ ᱤᱧ ᱟᱭᱳ ᱫᱚ ᱟᱹᱰᱤ ᱤᱭᱟᱹ ᱦᱚᱲ ᱠᱟᱱᱟᱭ᱾ ᱟᱡ ᱠᱷᱟᱱ ᱫᱚ ᱥᱟᱫᱟ ᱥᱟᱫᱟ ᱮ ᱠᱟᱹᱢᱤᱭᱮᱜᱼᱟ, ᱟᱨ ᱤᱧ ᱠᱷᱟᱱ ᱫᱚ ᱱᱚᱜᱼᱚ ᱱᱟ ᱠᱚᱥᱴᱚ ᱠᱚᱥᱴᱚ ᱠᱟᱹᱢᱤ ᱠᱚ ᱵᱷᱮᱡᱟᱧ ᱠᱟᱱᱟ᱾ ᱤᱧ ᱛᱤᱱᱟᱹᱜ ᱪᱮᱦᱨᱟᱧ ᱥᱚᱡᱽ ᱵᱚᱨᱟᱛ ᱞᱮᱱᱟ, ᱚᱱᱛᱮ ᱫᱟᱬᱟᱱᱤᱧ ᱪᱟᱞᱟᱜᱼᱟ ᱢᱮᱱᱛᱮ, ᱢᱮᱱᱠᱷᱟᱱ ᱪᱮᱫ ᱦᱚᱸ ᱵᱟᱝ ᱞᱟᱵᱷ ᱦᱩᱭ ᱞᱮᱱᱟ, ᱡᱷᱚᱛᱚ ᱞᱚᱥ ᱮᱱᱟ᱾ ᱱᱚᱰᱮ ᱤᱧ ᱫᱟᱜ ᱨᱮ ᱵᱷᱮᱡᱟ ᱟᱠᱟᱫᱤᱧᱟ, ᱢᱟᱥᱮ ᱱᱤᱛᱚᱜ ᱪᱮᱫ ᱞᱮᱠᱟᱧ, ᱛᱤᱱᱟᱹᱜ ᱪᱮᱦᱨᱟᱧ ᱥᱚᱡᱽ ᱞᱮᱱᱟ᱾ ᱪᱷᱤᱱᱟ, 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 ᱪᱷᱤᱱᱟ᱾ ᱱᱩᱭ ᱵᱤᱫᱷᱩᱣᱟᱹ ᱨᱟᱯᱟᱜ ᱩᱞ ᱩᱱᱟᱹᱜ ᱜᱮ ᱵᱤᱫᱷᱩᱣᱟᱹ, ᱢᱟᱱᱮ ᱠᱚᱴᱮᱡ ᱵᱟᱲᱟ ᱛᱮᱜᱮ ᱩᱞᱤ ᱫᱟᱜ ᱮ ᱫᱷᱟᱨᱟ ᱦᱚᱪᱚᱭ ᱛᱟᱢᱟ᱾ ᱠᱷᱟᱹᱞᱤ ᱵᱟᱵᱟ, ᱵᱟᱵᱟ, ᱢᱟᱱᱮ ᱢᱚᱬᱮ ᱫᱮᱠᱷᱟ ᱜᱟᱱ ᱩᱞᱤ ᱫᱟᱜ ᱫᱚᱧ ᱩᱫ ᱦᱩᱭ ᱠᱮᱫ ᱜᱮᱭᱟ᱾ ᱟᱨ 10 ᱫᱮᱠᱷᱟ ᱜᱟᱱ ᱩᱞᱤ ᱫᱟᱜ ᱤᱧ ᱩᱫ ᱞᱮᱠᱷᱟᱱ ᱫᱚ ᱞᱟᱡ ᱠᱚ ᱞᱟᱡ ᱵᱤ ᱩᱛᱟᱹᱨᱚᱜ ᱛᱤᱧᱟ᱾ ᱮ ᱢᱟᱹᱜᱤᱨᱟ, ᱮᱱᱟ ᱞᱚᱜᱚᱱ ᱞᱚᱜᱚᱱ ᱜᱟᱥᱟᱣ ᱦᱚᱫ ᱢᱮ, ᱫᱟᱠᱟ ᱞᱩ ᱦᱚᱫ ᱢᱮ᱾ ᱱᱚᱜᱼᱚ ᱱᱟ ᱪᱟᱴᱚᱜ ᱛᱟᱨᱟ ᱠᱟᱛᱮ ᱤᱧ ᱪᱟᱞᱟᱜ ᱠᱟᱱᱟ᱾ ᱫᱩᱲᱩᱵ ᱟᱛᱮ ᱫᱚ ᱮᱠᱷᱮᱱ ᱫᱟᱠᱟ ᱤᱧ ᱞᱟᱯᱮᱫᱟ᱾ ᱟᱹᱵᱤᱱ ᱮᱸᱜᱟ ᱦᱚᱸ ᱫᱚ ᱥᱮᱛᱟᱜ ᱟᱹᱭᱩᱵ ᱡᱚᱢᱟᱜ ᱜᱮ ᱠᱷᱟᱹᱞᱤ ᱨᱚᱯᱚᱲ ᱵᱤᱱ᱾ ᱭᱟ, ᱟᱯᱱᱟᱨ ᱮᱸᱜᱟ ᱛᱟᱠᱚ ᱠᱚ ᱨᱮᱸᱜᱮᱡ ᱛᱮ ᱞᱟᱡ ᱠᱚᱨᱮᱱ ᱯᱟᱴᱚ ᱠᱚ ᱜᱚᱡ ᱪᱟᱵᱟᱜ ᱠᱟᱱᱟ, ᱚᱱᱟ ᱠᱟᱛᱷᱟ ᱫᱚ ᱵᱩᱡᱷᱟᱹᱣ ᱨᱮᱱᱟᱜ ᱫᱚ ᱵᱟᱝᱟ᱾ ᱮᱭᱳ, ᱞᱚᱜᱚᱱ ᱥᱟᱺᱦᱤᱡ ᱠᱚᱴᱮᱡ ᱢᱮᱥᱮ, ᱫᱟᱠᱟ ᱨᱮᱸᱜᱮᱡ ᱠᱤᱫᱤᱧᱟ ᱤᱧ ᱫᱚ᱾ ᱚᱠᱚᱭ ᱟᱢ ᱫᱚ? ᱚᱠᱚᱭ ᱢᱟᱱᱮ ᱠᱟᱹᱢᱤ ᱧᱮᱞ ᱠᱷᱚᱡ ᱜᱮᱵᱤᱱ ᱴᱷᱤᱠᱟᱹ ᱫᱟᱲᱮᱭᱟᱜᱼᱟ ᱚᱠᱚᱭ ᱠᱟᱹᱱᱟᱹᱧ᱾ ᱫᱮ ᱦᱟᱸᱜ ᱪᱮᱫ? ᱚᱱᱟ ᱞᱩᱸᱰᱟᱹ ᱤᱢᱟᱹᱧ ᱵᱤᱱ᱾ ᱞᱩᱸᱰᱟᱹ? ᱦᱳᱭ, ᱞᱩᱸᱰᱟᱹ ᱤᱢᱟᱹᱧ ᱵᱤᱱ᱾ ᱪᱤᱠᱟᱹᱭᱟᱵᱤᱱ ᱞᱩᱸᱰᱟᱹ ᱫᱚ? ᱦᱮᱸ, ᱴᱷᱤᱠᱟᱹ ᱫᱟᱲᱮᱭᱟᱜᱼᱟ ᱵᱤᱱ ᱫᱮ ᱦᱟᱸᱜ᱾ ᱢᱟᱱᱮ ᱠᱟᱛᱷᱟ ᱦᱩᱭᱩᱜ ᱠᱟᱱᱟ, ᱵᱩᱡᱷᱟᱹᱣ? ᱦᱮᱸ᱾ ᱠᱟᱬᱵᱟ ᱴᱚᱞᱟ ᱠᱷᱚᱱᱤᱧ ᱦᱮᱡ ᱟᱠᱟᱱᱟ᱾ ᱦᱳᱭ, ᱟᱫᱚ ᱟᱞᱮᱭᱟᱜ ᱛᱷᱟᱹᱨᱤ ᱜᱟᱥᱟᱣ? ᱦᱳᱭ᱾ ᱢᱟᱱᱮ ᱡᱤᱱᱤᱥ ᱫᱚ ᱠᱟᱹᱢᱤ ᱫᱚ ᱧᱮᱞ ᱵᱤᱱ, ᱟᱫᱚ ᱦᱟᱸᱜ ᱫᱟᱜ ᱠᱟᱹᱢᱤ ᱫᱮᱠᱷᱟᱣ ᱤᱧ ᱫᱚᱧ ᱦᱮᱡ ᱟᱠᱟᱱᱟ, ᱵᱩᱡᱷᱟᱹᱣ᱾ ᱠᱟᱹᱢᱤ ᱫᱮᱠᱷᱟᱣ? ᱦᱳᱭ᱾ ᱢᱮᱱᱫᱚ ᱪᱤᱞᱤ ᱟᱯᱮ ᱫᱚ ᱠᱳᱢᱯᱟᱱᱤ ᱵᱟᱞᱟ? ᱵᱟᱝᱟ, ᱵᱟᱝᱟ, ᱠᱳᱢᱯᱟᱱᱤ᱾ ᱟᱫᱚ? ᱮ ᱦᱮᱸ, ᱛᱷᱟᱹᱨᱤ ᱠᱚ ᱨᱟᱹᱯᱩᱫ ᱛᱟᱞᱮᱭᱟ ᱚᱱᱠᱟ ᱛᱮᱫᱚ᱾ ᱱᱚᱣᱟ ᱛᱤᱱᱟᱹᱜ ᱦᱟᱸᱜ ᱮᱥᱮᱞᱚᱜ ᱠᱟᱱᱟ, ᱚᱱᱟᱧ ᱫᱮᱠᱷᱟᱣ ᱟᱵᱤᱱ ᱠᱟᱱᱟ᱾ ᱫᱮ ᱟᱨ ᱠᱟᱹᱴᱤᱡ᱾ ᱚᱱᱠᱟ ᱠᱚ ᱫᱟᱞᱟ? ᱦᱳᱭ᱾ ᱧᱮᱞ ᱵᱤᱱ᱾ ᱧᱮᱞ ᱵᱤᱱ ᱥᱟᱯᱷᱟᱭᱮᱱᱟ ᱥᱮ ᱵᱟᱝᱟ? ᱦᱮᱸ? ᱥᱟᱹᱨᱤ ᱜᱮ ᱥᱟᱯᱷᱟᱭᱮᱱᱟ, ᱢᱮᱱᱠᱷᱟᱱ ᱟᱹᱵᱤᱱ ᱫᱚ ᱚᱠᱚᱭ ᱠᱟᱱᱟ? ᱠᱟᱛᱷᱟ ᱫᱚ ᱦᱩᱭᱩᱜ ᱠᱟᱱᱟ, ᱵᱩᱡᱷᱟᱹᱣ᱾ ᱯᱮᱲᱟ ᱵᱩᱰᱷᱤ, ᱠᱟᱹᱢᱤ ᱧᱟᱢ? ᱠᱟᱹᱢᱤ? ᱪᱮᱫ ᱠᱟᱹᱢᱤ? ᱠᱟᱹᱢᱤ ᱢᱟᱱᱮ ᱫᱚ ᱱᱚᱜᱼᱚ ᱱᱚᱣᱟ ᱠᱚ ᱠᱟᱹᱢᱤ᱾ ᱱᱚᱣᱟ ᱠᱟᱹᱢᱤ? ᱢᱟᱱᱮ ᱟᱯᱮ ᱫᱚ ᱱᱚᱣᱟ ᱠᱚ ᱠᱟᱹᱢᱤ ᱠᱟᱛᱷᱟ ᱫᱚ ᱵᱟᱝᱟ, ᱟᱯᱮ ᱮᱥᱮᱞ ᱦᱚᱲᱢᱚ ᱥᱮ, ᱱᱚᱣᱟ ᱠᱚ ᱠᱟᱹᱢᱤ ᱞᱮᱠᱷᱟᱱ ᱦᱮᱸᱫᱮ ᱪᱟᱵᱟᱜ ᱟᱯᱮ, ᱵᱩᱡᱷᱟᱹᱣ ᱱᱟ? ᱧᱚᱞ ᱦᱟᱸᱫ ᱥᱟᱵ ᱦᱩᱭᱩᱜᱼᱟ, ᱦᱟᱱᱟ ᱦᱮᱸᱫᱮ ᱟᱝᱜᱽᱨᱟ ᱥᱟᱵ ᱦᱩᱭᱩᱜᱼᱟ, ᱛᱚᱨᱚᱡ ᱥᱟᱵ ᱦᱩᱭᱩᱜᱼᱟ, ᱛᱤ ᱠᱚ ᱰᱷᱟᱱ ᱰᱷᱟᱱ ᱥᱚ ᱛᱟᱯᱮᱭᱟ, ᱵᱩᱡᱷᱟᱹᱣ? ᱟᱫᱚ ᱚᱠᱚᱭ ᱠᱟᱹᱢᱤᱭᱟ? ᱟᱫᱚ ᱚᱱᱟ ᱵᱟᱠᱷᱨᱟ ᱢᱟ ᱤᱧ ᱦᱤᱱᱟᱹᱧᱟ ᱥᱮ᱾ ᱟᱹᱵᱤᱱ? ᱟᱫᱚ ᱟᱹᱵᱤᱱ ᱫᱚ ᱚᱠᱚᱭ ᱠᱟᱱᱟ ᱵᱤᱱ? ᱤᱧ ᱫᱚ ᱤᱧ ᱠᱟᱱ ᱜᱤᱭᱟᱹᱧ᱾ ᱦᱩᱭᱱᱟ, ᱤᱧ ᱫᱚ ᱤᱧ ᱠᱟᱱ ᱠᱟᱲᱢᱟᱜ ᱴᱚᱞᱟ ᱨᱤᱱᱤᱡ ᱦᱚᱲ ᱠᱟᱹᱱᱟᱹᱧ᱾ ᱱᱚᱣᱟ ᱫᱚᱧ ᱞᱟᱹᱭ ᱦᱩᱭ ᱠᱟᱜᱼᱟ ᱯᱩᱭᱞᱩ ᱨᱮ᱾ ᱟᱨ ᱪᱮᱫ ᱩᱯᱨᱩᱢ ᱫᱚᱨᱠᱟᱨ? ᱟᱨ ᱤᱧ ᱠᱟᱹᱢᱤ, ᱵᱟᱥ, ᱱᱤᱱᱟᱹᱜ ᱠᱟᱛᱷᱟ᱾ ᱟᱹᱵᱤᱱ ᱦᱩᱸ ᱞᱮᱠᱷᱟᱱ ᱜᱮ ᱱᱤᱛ ᱡᱚᱛᱚ ᱵᱟᱹᱞᱴᱤ ᱠᱚ, ᱫᱟᱜ ᱠᱚ ᱫᱟᱜ ᱤᱧ ᱪᱤᱠᱟᱹᱲ ᱪᱟᱵᱟᱭᱟ᱾ ᱚᱱᱟ ᱠᱟᱛᱷᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱵᱩᱡᱷᱟᱹᱣ? ᱚᱱᱟ ᱠᱟᱛᱷᱟ ᱫᱚ ᱤᱧ ᱟᱭᱳ ᱞᱟᱹᱭᱟ᱾ ᱚᱠᱚᱭ? ᱵᱮᱨᱮᱫ, ᱵᱮᱨᱮᱫ᱾ ᱚᱠᱚᱭ? ᱦᱮᱸ? ᱵᱮᱨᱮᱫ᱾ ᱟᱯᱮ? ᱵᱮᱨᱮᱫ᱾ ᱟᱭᱳ! ᱚᱠᱚᱭᱟ? ᱟᱹᱰᱤ ᱥᱮᱱᱴᱟᱨ ᱨᱮᱯᱮ ᱮᱢᱟᱫᱤᱧ ᱫᱚ᱾ ᱵᱟᱹᱵᱩ, ᱟᱢ ᱫᱚ ᱚᱠᱚᱭ? ᱤᱧ ᱜᱮ, ᱤᱧ ᱜᱮ, ᱞᱩᱴᱷᱩ᱾ ᱞᱩᱴᱷᱩ? ᱦᱳᱭ᱾ ᱞᱩᱴᱷᱩ, ᱟᱯᱮ ᱫᱚ ᱵᱟᱹᱵᱩ ᱚᱠᱟᱨᱮ? ᱠᱟᱢᱟᱛ ᱞᱩᱴᱷᱩ᱾ ᱠᱟᱢᱟᱛ ᱞᱩᱴᱷᱩ? ᱟᱪᱪᱷᱟ, ᱱᱚᱰᱮ ᱫᱚ ᱪᱮᱫ ᱫᱚᱨᱠᱟᱨ ᱦᱮᱡ? ᱢᱟᱹᱞᱤᱠ, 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 ᱵᱮᱨᱮᱫ, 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 ᱫᱟᱭᱟᱧ ᱵᱤᱱ ᱢᱟᱹᱞᱤᱠ᱾ ᱵᱮᱨᱮᱫ, ᱵᱮᱨᱮᱫ ᱞᱮᱢ᱾ ᱫᱟᱭᱟᱧ ᱵᱤᱱ ᱢᱟᱹᱞᱤᱠ᱾ ᱢᱟᱹᱞᱤᱠ, ᱫᱟᱭᱟᱧ ᱵᱤᱱ ᱢᱟᱹᱞᱤᱠ᱾ ᱫᱟᱭᱟ, ᱠᱟᱹᱢᱤ ᱫᱟᱭᱟ᱾ ᱯᱟᱱᱛᱮᱧ ᱦᱮᱡ ᱟᱠᱟᱱᱟ᱾ ᱠᱟᱹᱢᱤ ᱯᱟᱱᱛᱮ? ᱴᱮᱱᱥᱚᱱ ᱛᱮ ᱵᱚᱦᱚᱜ ᱠᱷᱟᱨᱟᱯᱚᱜ ᱠᱟᱱ ᱛᱤᱧᱟ, ᱨᱳᱡᱽᱜᱟᱨ ᱵᱟᱹᱱᱩᱜ ᱛᱮ ᱦᱟᱱᱛᱮ ᱱᱟᱛᱮᱧ ᱥᱮᱱᱚᱜ ᱠᱟᱱᱟ᱾ ᱚᱱᱟ ᱠᱷᱟᱹᱛᱤᱨ ᱫᱟᱭᱟᱧ ᱵᱤᱱ, ᱠᱟᱹᱢᱤ ᱯᱟᱱᱛᱮᱧ ᱦᱮᱡ ᱟᱠᱟᱱᱟ᱾ ᱠᱟᱹᱢᱤ ᱡᱟᱦᱟᱱᱟᱜ ᱜᱮ ᱤᱢᱟᱹᱧ ᱵᱤᱱ, ᱚᱱᱟᱜᱤᱧ ᱠᱟᱹᱢᱤ ᱜᱚᱫ ᱠᱟᱜᱼᱟ᱾ ᱚᱱᱟᱜᱤᱧ ᱫᱟᱲᱮᱭᱟᱜᱼᱟ᱾ ᱠᱟᱹᱢᱤ ᱫᱟᱲᱮᱭᱟᱜᱼᱟ? ᱠᱟᱹᱢᱤ ᱫᱟᱲᱮᱭᱟᱜ ᱟᱢ ᱛᱚ? ᱛᱤᱱᱟᱹᱜ ᱯᱩᱭᱥᱟᱹ ᱵᱤᱱ ᱤᱢᱟᱹᱧᱟ? ᱦᱚᱸ, ᱯᱩᱭᱥᱟᱹ ᱫᱚ ᱤᱧ, ᱵᱟᱹᱵᱩ, 15,000 ᱴᱟᱠᱟ ᱫᱚᱨᱢᱟᱧ ᱮᱢᱟᱢᱟ᱾ ᱮ ᱵᱟᱯᱟ, 15,000 ᱴᱟᱠᱟ? ᱦᱚᱸ᱾ ᱠᱟᱹᱢᱤᱭᱟᱹᱧ, ᱟᱹᱵᱤᱱ ᱡᱩᱫᱤ ᱱᱚᱣᱟ ᱛᱤ ᱨᱮᱵᱤᱱ ᱢᱤᱛᱟᱹᱧᱟ, ᱟᱹᱵᱤᱱ ᱢᱟᱱᱮ, ᱟᱹᱵᱤᱱ ᱢᱟᱹᱱᱢᱤ ᱜᱩᱨᱤᱡ ᱡᱩᱫᱤ ᱵᱤᱱ ᱜᱤᱰᱤᱭᱟᱹᱧᱟ ᱱᱚᱰᱮ, ᱢᱟᱱᱮ ᱚᱱᱟ ᱦᱚᱸᱧ ᱜᱤᱰᱤ ᱜᱚᱫ᱾ 15,000 ᱴᱟᱠᱟ ᱛᱮᱫᱚ᱾ ᱵᱟᱝᱟ, ᱵᱟᱝᱟ, ᱚᱱᱟ ᱠᱟᱛᱷᱟ ᱫᱚ ᱵᱟᱝᱟ ᱵᱟᱹᱵᱩ, ᱵᱩᱡᱷᱟᱹᱣ᱾ ᱵᱮᱥ ᱠᱟᱹᱢᱤ ᱵᱮᱥ ᱧᱚᱜᱟᱜ ᱢᱟᱱᱮ ᱫᱚ ᱫᱩᱲᱩᱵ, ᱫᱩᱲᱩᱵ᱾ ᱫᱩᱲᱩᱵ, ᱫᱩᱲᱩᱵ ᱠᱟᱹᱢᱤ᱾ ᱵᱟᱯᱟ, ᱫᱩᱲᱩᱵᱟᱜ ᱵᱟ᱾ ᱦᱚᱸ, ᱫᱩᱲᱩᱵ, ᱫᱩᱲᱩᱵ, ᱫᱩᱲᱩᱵ ᱠᱟᱹᱢᱤ᱾ ᱛᱚᱵᱮ ᱫᱚ ᱟᱢ ᱡᱩᱫᱤ ᱠᱟᱹᱢᱤ ᱫᱟᱲᱮᱭᱟᱜ ᱠᱷᱟᱱ ᱫᱚᱢ, 15,000 ᱴᱟᱠᱟ ᱫᱚᱨᱢᱟᱧ ᱮᱢᱟᱢᱟ᱾ ᱠᱟᱹᱢᱤ᱾ ᱠᱟᱹᱢᱤᱭᱟᱢ ᱛᱚ? ᱦᱚᱸ, ᱴᱷᱤᱠ ᱜᱮᱭᱟ᱾ ᱯᱷᱟᱭᱱᱟᱞ ᱤᱧ ᱵᱩᱡᱷᱟᱹᱣ ᱠᱮᱜᱼᱟ, ᱦᱩᱭᱱᱟ᱾ ᱵᱟᱝᱟ, ᱚᱱᱟ ᱠᱟᱛᱷᱟ ᱫᱚ, ᱦᱮᱸ᱾ ᱦᱟᱹᱱᱤ ᱵᱩᱰᱷᱤ ᱛᱤᱧ ᱫᱩ, ᱩᱱᱤ ᱴᱷᱮᱱ ᱪᱟᱞᱟᱜ ᱢᱮ ᱫᱩ ᱱᱟᱦᱟᱜ, ᱩᱱᱤ ᱪᱮᱫ ᱠᱚ ᱠᱟᱹᱢᱤ ᱨᱮ ᱞᱟᱹᱭᱟᱢᱟᱭ᱾ ᱦᱮᱸ᱾ ᱫᱩ ᱪᱟᱞᱟᱣ ᱞᱮᱱ ᱢᱮ ᱫᱩ᱾ ᱚᱠᱚᱭ ᱱᱟ ᱛᱟᱞᱟ ᱨᱮ ᱦᱮᱡ ᱮᱱᱟᱭ ᱢᱟᱥᱮ? ᱟᱡ ᱦᱚᱸ ᱡᱚᱢ ᱥᱟᱱᱟ ᱠᱮᱫᱮᱭᱟ ᱪᱮᱫ ᱪᱚ᱾ ᱮ ᱵᱟᱹᱵᱩ᱾ ᱮ ᱵᱟᱹᱵᱩ᱾ ᱢᱟᱥᱮ, ᱢᱟᱥᱮ᱾ ᱩᱞ ᱢᱟ ᱡᱷᱚᱛᱚ ᱵᱮᱱ ᱠᱷᱟᱨᱟᱯ ᱪᱟᱵᱟ ᱠᱮᱫ ᱫᱚ ᱵᱟᱹᱵᱩ᱾ ᱩᱞ ᱢᱟ ᱡᱷᱚᱛᱚ ᱵᱮᱱ ᱠᱷᱟᱨᱟᱯ ᱪᱟᱵᱟ ᱠᱮᱫ ᱫᱚ ᱵᱟᱹᱵᱩ᱾ ᱦᱟᱭ ᱨᱮ, ᱦᱟᱭ ᱨᱮ, ᱦᱟᱭ ᱨᱮ᱾ ᱛᱤᱱ ᱤᱭᱟᱹ ᱛᱤᱧ ᱨᱤᱫ ᱡᱚᱝᱟᱜ ᱠᱟᱱ ᱛᱟᱦᱮᱸᱫ, ᱛᱤᱱ ᱜᱚᱨᱚᱡᱽ ᱛᱮ ᱫᱟᱠᱟ ᱥᱟᱞᱟᱜ ᱤᱫᱤ ᱠᱟᱛᱮ ᱞᱮ ᱡᱚᱢ ᱠᱮᱫ᱾ ᱵᱮᱨᱮᱫ ᱢᱮ, ᱵᱮᱨᱮᱫ ᱢᱮ᱾ ᱡᱷᱚᱛᱚ ᱩᱞ ᱠᱤᱱ ᱥᱤᱲᱩᱵ ᱪᱟᱵᱟ ᱠᱮᱫ ᱛᱤᱧᱟ᱾ ᱢᱟᱥᱮ, ᱢᱟᱥᱮ, ᱢᱟᱥᱮ᱾ ᱚᱠᱟ ᱞᱮᱠᱟ ᱵᱩᱡᱷᱟᱹᱜ ᱠᱟᱱᱟ? ᱢᱟ ᱞᱟᱹᱭ ᱵᱤᱱ᱾ ᱵᱮᱥ ᱜᱮ ᱵᱩᱡᱷᱟᱹᱜ ᱠᱟᱱᱟ᱾ ᱵᱮᱥ ᱜᱮ? ᱦᱟᱺᱰᱤ ᱥᱟᱶ ᱪᱟᱠᱷᱱᱟ ᱞᱮᱠᱷᱟᱱ ᱜᱮ ᱛᱮᱦᱚᱸ ᱵᱮᱥ ᱵᱩᱡᱷᱟᱹᱜᱼᱟ᱾ ᱢᱟᱱᱮ, ᱛᱤᱱᱟᱹᱜ ᱜᱚᱨᱚᱡᱽ ᱛᱤᱧ ᱨᱤᱫᱮᱫ ᱛᱟᱦᱮᱸᱫ ᱵᱟᱹᱵᱩ, ᱵᱩᱡᱷᱟᱹᱣ ᱠᱮᱜᱼᱟ ᱵᱤᱱ? ᱠᱟᱛᱷᱟ ᱫᱚ ᱪᱮᱫ ᱦᱚᱸ ᱵᱟᱝᱟ ᱵᱩᱡᱷᱟᱹᱣ᱾ ᱦᱮᱸ᱾ ᱟᱹᱞᱤᱧ ᱫᱚ ᱥᱮᱴᱮᱨ ᱥᱮᱴᱮᱨ ᱛᱮᱜᱮ ᱠᱚ ᱴᱷᱮᱞᱟᱣ ᱥᱮᱴᱮᱨ ᱠᱟᱜ ᱞᱤᱧᱟ ᱱᱚᱰᱮ᱾ ᱥᱮᱴᱮᱨ ᱥᱮᱴᱮᱨ ᱛᱮᱜᱮ? ᱚᱠᱚᱭ ᱴᱷᱮᱞᱟᱣ ᱠᱮᱫ ᱵᱤᱱᱟ ᱵᱟᱹᱵᱩ? ᱢᱩᱨᱩᱵᱤ᱾ ᱢᱩᱨᱩᱵᱤ? ᱠᱤᱥᱟᱱ᱾ ᱚᱠᱚᱭ, ᱟᱹᱞᱤᱧᱤᱡ ᱦᱟᱲᱟᱢ? ᱦᱳᱭ᱾ ᱚ᱾ ᱢᱟᱱᱮ ᱟᱹᱞᱤᱧ ᱫᱚ ᱚᱱᱟ ᱠᱟᱹᱢᱤ ᱵᱟᱝ ᱛᱮᱞᱤᱧ ᱦᱮᱡ ᱞᱮᱱᱟ᱾ ᱟᱪᱪᱷᱟ, ᱟᱪᱪᱷᱟ᱾ 15,000 ᱫᱚᱞᱤᱧ ᱯᱷᱟᱭᱱᱟᱞ ᱠᱟᱜᱼᱟ᱾ ᱯᱷᱟᱭᱱᱟᱞ ᱠᱮᱜᱼᱟ ᱵᱤᱱ? ᱦᱟᱲᱟᱢ ᱮ ᱢᱮᱛᱟᱞᱤᱧ ᱠᱟᱱᱟ, ᱮ ᱵᱟᱹᱵᱩ, 15,000 ᱤᱧ ᱦᱮᱸ᱾ ᱟᱫᱚ ᱵᱟᱹᱵᱩ, ᱠᱟᱹᱢᱤ ᱫᱟᱲᱮᱭᱟᱜᱼᱟ ᱵᱤᱱ ᱛᱚ? ᱟᱫᱚ ᱚᱱᱟ ᱠᱟᱹᱢᱤ ᱜᱮ ᱦᱟᱸᱜ ᱟᱯᱮ ᱯᱮ ᱵᱟᱲᱟᱭᱟ ᱚᱠᱟ ᱠᱟᱹᱢᱤ, ᱟᱫᱚ ᱫᱩᱲᱩᱵ ᱫᱩᱲᱩᱵ ᱠᱟᱹᱢᱤ ᱜᱮ ᱞᱟᱹᱭ ᱠᱟᱜ ᱞᱤᱧᱟ᱾ ᱦᱳᱭ, ᱦᱳᱭ, ᱫᱩᱲᱩᱵ ᱟᱫᱚ ᱫᱩᱲᱩᱵ ᱢᱤᱫ ᱫᱷᱟᱣ ᱞᱟᱹᱭ ᱠᱟᱜ, ᱢᱟᱱᱮ ᱚᱱᱟ ᱵᱟᱹᱧ ᱵᱚᱫᱚᱞᱟ᱾ ᱱᱤᱛ ᱫᱚ ᱛᱤᱸᱜᱩ ᱠᱟᱹᱢᱤ ᱠᱚᱫᱚ ᱵᱟᱹᱧ ᱠᱚᱨᱟᱣᱟ᱾ ᱵᱟᱝᱟ ᱵᱟᱹᱵᱩ, ᱫᱩᱲᱩᱵ ᱠᱟᱹᱢᱤ ᱜᱮ᱾ ᱪᱮᱭᱟᱨ ᱨᱮ ᱫᱩᱲᱩᱵ ᱠᱟᱛᱮ᱾ ᱦᱮᱸ, ᱦᱮᱸ, ᱦᱮᱸ? ᱱᱤᱦᱟᱹᱛᱤ, ᱦᱮᱸ᱾ ᱠᱟᱛᱷᱟ ᱵᱟᱯᱮ ᱵᱚᱫᱚᱞᱟ ᱛᱚ? ᱵᱟᱞᱮ ᱵᱚᱫᱚᱞᱟ᱾ ᱟᱨ ᱟᱹᱵᱤᱱ ᱵᱤᱱ ᱠᱟᱹᱢᱤᱭᱟ ᱛᱚ? ᱦᱚᱸ, ᱠᱟᱹᱢᱤᱭᱟ᱾ ᱦᱳᱭ, ᱯᱩᱨᱟᱹ ᱠᱟᱹᱢᱤ ᱠᱷᱟᱱᱮᱢ ᱵᱮᱥ ᱠᱟᱛᱷᱟ᱾ ᱦᱳᱭ, ᱛᱚᱵᱮ ᱪᱚᱞᱚ ᱠᱟᱹᱢᱤᱧ ᱞᱟᱹᱭᱟ᱾ ᱟᱨ ᱠᱟᱹᱴᱤᱡ ᱤᱧ ᱡᱟᱞ ᱛᱟᱨᱟᱭᱟ᱾ ᱟᱫᱚᱢ ᱡᱟᱞ ᱟᱠᱟᱜᱼᱟ ᱡᱚᱠᱷᱚᱱ, ᱟᱫᱚ ᱟᱫᱷᱟ ᱢᱟᱢ ᱥᱤᱲᱩᱵ ᱪᱟᱵᱟ ᱠᱮᱫ, ᱠᱟᱹᱴᱤᱡ ᱛᱟᱞᱟᱝ ᱢᱮᱱᱟᱜᱼᱟ, ᱱᱚᱣᱟ ᱥᱤᱲᱩᱵ ᱪᱟᱵᱟ ᱟᱹᱭᱴᱟᱹ ᱦᱩᱭ ᱠᱟᱜ ᱟᱹᱧ ᱪᱮ᱾ ᱩᱞ ᱠᱚᱫᱚ ᱵᱤᱱ ᱧᱮᱞᱟᱱ ᱛᱟᱦᱮᱸᱜᱼᱟ ᱥᱮ ᱵᱟᱝ? ᱵᱟᱝ, ᱧᱮᱞ ᱫᱩᱧ ᱧᱮᱞ ᱠᱮᱜᱼᱟ᱾ ᱦᱮᱸ, ᱨᱤᱫ ᱠᱟᱛᱮ ᱨᱤᱫ ᱠᱟᱛᱮ ᱵᱟᱹᱧ ᱡᱚᱢ ᱠᱟᱜᱼᱟ, ᱥᱤᱵᱤᱞ ᱜᱮᱭᱟ ᱥᱮ᱾ ᱟᱨ ᱢᱤᱫ ᱫᱷᱟᱣ ᱱᱮᱧ ᱪᱤᱴᱟᱹ ᱩᱛᱟᱹᱨ ᱠᱟᱜᱼᱟ᱾ ᱦᱳᱭ ᱵᱟᱹᱵᱩ, ᱟᱫᱚ ᱤᱭᱟᱹ ᱟᱹᱨᱩᱵ ᱵᱟᱝ ᱦᱩᱭᱩᱜ ᱛᱤᱧᱟᱹ ᱫᱷᱤᱨᱤ ᱠᱚ᱾ ᱫᱮᱞᱟ ᱵᱟᱹᱵᱩ, ᱫᱮᱞᱟ᱾ ᱫᱮᱞᱟ, ᱦᱤᱡᱩᱜ ᱵᱤᱱ, ᱫᱮᱞᱟ᱾ ᱪᱟᱞᱟᱜ ᱠᱟᱹᱱᱟᱹᱧ ᱠᱤᱥᱟᱹᱬ ᱟᱭᱳ᱾ ᱟᱹᱰᱤ ᱢᱟᱨᱟᱝ ᱠᱟᱹᱢᱤᱧ ᱮᱢᱟᱵᱤᱱ ᱞᱟᱜᱟᱫ ᱵᱟᱹᱵᱩ, ᱚᱱᱟ ᱞᱟᱹᱜᱤᱫ ᱜᱮ 15,000 ᱫᱚ᱾ 15,000 ᱵᱟ? ᱦᱳᱭ, ᱦᱳᱭ᱾ ᱫᱮᱞᱟ, ᱫᱮᱞᱟ, ᱫᱮᱞᱟ᱾ ᱠᱤᱥᱟᱹᱬ ᱟᱭᱳ, ᱱᱚᱝᱠᱟᱱ ᱠᱟᱹᱢᱤ ᱫᱚ ᱤᱧ ᱫᱚ ᱞᱮᱸᱜᱟ ᱛᱤ ᱨᱮᱱᱟᱜ ᱥᱤᱡ ᱠᱟᱹᱴᱩᱵ ᱛᱮᱜᱤᱧ ᱠᱚᱨᱟᱣ ᱫᱟᱲᱮᱭᱟᱜᱼᱟ᱾ ᱚ ᱦᱚᱸ, ᱞᱮᱸᱜᱟ ᱛᱤ ᱨᱮᱱᱟᱜ ᱥᱤᱡ ᱠᱟᱹᱴᱩᱵ᱾ ᱦᱳᱭ ᱵᱟᱹᱵᱩ, ᱫᱮᱞᱟ, ᱫᱮᱞᱟ᱾ ᱪᱚᱞᱚ, ᱪᱚᱞᱚ᱾ ᱛᱤᱱᱟᱹᱜ ᱵᱤᱱ ᱫᱟᱲᱮᱭᱟᱜ ᱠᱟᱱᱟ ᱦᱟᱸᱜ, ᱚᱱᱟ ᱵᱟᱲᱟᱭᱚᱜᱼᱟ ᱦᱟᱸᱜ ᱵᱟᱹᱵᱩ᱾ ᱪᱚᱞᱚ, ᱪᱚᱞᱚ᱾ ᱪᱮᱫ ᱤᱧ ᱪᱤᱠᱟᱹᱭᱟ ᱢᱟᱥᱮ? ᱵᱟᱯᱟᱨᱮ, ᱵᱟᱯᱟᱨᱮ, ᱱᱚᱝᱠᱟᱱ ᱠᱟᱹᱢᱤ ᱫᱚ ᱵᱟᱹᱧ ᱧᱮᱞᱟᱱ ᱛᱟᱦᱮᱸᱫ᱾ ᱤᱧ ᱫᱚᱧ ᱵᱷᱟᱹᱵᱤ ᱠᱮᱭᱟ ᱫᱩᱲᱩᱵ ᱫᱩᱲᱩᱵ ᱠᱟᱹᱢᱤ, ᱮᱥᱤ ᱨᱩᱢ ᱨᱮ ᱠᱟᱹᱢᱤ, ᱢᱟᱱᱮ ᱫᱩᱲᱩᱵ ᱠᱚᱜ ᱟᱹᱧ ᱟᱨᱤᱧ ᱠᱟᱹᱢᱤᱭᱟ ᱡᱟᱦᱟᱱᱟᱜ ᱠᱚᱜᱮ᱾ ᱱᱚᱣᱟ ᱫᱚ ᱮᱴᱟᱜ ᱠᱟᱹᱢᱤ ᱠᱟᱱᱟ, ᱢᱟᱱᱮ ᱠᱷᱟᱱᱛᱟ ᱛᱟᱥᱮ ᱦᱩᱭᱩᱜᱼᱟ, ᱥᱤᱛᱩᱝ ᱨᱮ ᱫᱩᱲᱩᱵ ᱦᱩᱭᱩᱜᱼᱟ, ᱚᱠᱚᱭ ᱵᱟᱰᱟᱭ ᱛᱟᱦᱮᱸᱫᱼᱟ? ᱱᱚᱜᱼᱚᱭ ᱱᱚᱝᱠᱟ ᱞᱟᱹᱭ ᱠᱟᱛᱮᱫ ᱜᱮ ᱵᱟᱦᱨᱮ ᱫᱤᱥᱚᱢ ᱫᱚ ᱠᱚᱲᱟ ᱠᱩᱲᱤ ᱠᱚᱠᱚ ᱤᱫᱤᱭᱮᱫ ᱠᱚᱣᱟ, ᱛᱟᱢᱤᱞᱱᱟᱰᱩ, ᱦᱟᱭᱫᱨᱟᱵᱟᱫᱽ, ᱵᱮᱝᱜᱟᱞᱳᱨ, ᱢᱩᱢᱵᱟᱭ, ᱫᱤᱞᱞᱤ᱾ ᱚᱱᱮ ᱚᱱᱠᱟ ᱞᱟᱹᱭ ᱟᱛᱮᱫ ᱜᱮ ᱢᱮᱛᱟ ᱠᱚ ᱠᱟᱱᱟ ᱠᱚ, ᱫᱩᱲᱩᱵ ᱫᱩᱲᱩᱵ ᱠᱟᱹᱢᱤ ᱦᱩᱭᱩᱜᱼᱟ, ᱮᱥᱤ ᱨᱩᱢ ᱨᱮ ᱠᱟᱹᱢᱤ ᱦᱩᱭᱩᱜᱼᱟ, ᱟᱹᱰᱤ ᱪᱚᱨᱚᱠ ᱠᱟᱹᱢᱤ᱾ ᱢᱩᱪᱟᱹᱫ ᱨᱮ ᱦᱟᱸᱰᱮ ᱡᱚᱠᱷᱚᱱ ᱠᱚ ᱮᱢᱟ ᱠᱚ ᱠᱟᱱᱟ ᱠᱟᱹᱢᱤ, ᱵᱟᱠᱚ ᱫᱟᱲᱮᱭᱟᱜ ᱠᱟᱱᱟ᱾ ᱤᱧ ᱡᱟᱦᱟᱸ ᱞᱮᱠᱟ ᱤᱧᱤᱧ ᱵᱷᱟᱹᱵᱤ ᱠᱮᱜᱼᱟ ᱫᱩᱲᱩᱵ ᱠᱟᱹᱢᱤ, ᱢᱟᱱᱮ ᱫᱩᱲᱩᱵ ᱫᱚ ᱚᱠᱟᱨᱮ ᱫᱩᱲᱩᱵ ᱦᱩᱭᱩᱜᱼᱟ ᱚᱱᱟ ᱫᱚ ᱛᱷᱚᱲᱤᱧ ᱵᱟᱲᱟᱭ ᱛᱟᱦᱮᱸᱫᱼᱟ᱾ ᱥᱤᱛᱩᱝ ᱨᱮᱠᱚ ᱫᱩᱲᱩᱵ ᱠᱟᱹᱫᱤᱧᱟ, ᱠᱷᱟᱱᱛᱟ ᱦᱚᱨᱦᱚ ᱦᱩᱭᱩᱜᱼᱟ, ᱱᱚᱣᱟ 4 ᱜᱷᱚᱱᱴᱟ ᱨᱮ ᱨᱚᱦᱚᱲᱚᱜᱼᱟ ᱥᱮ 5 ᱜᱷᱚᱱᱴᱟ ᱨᱮ, ᱩᱱ ᱜᱷᱟᱹᱲᱤᱡ ᱫᱩᱲᱩᱵ ᱦᱩᱭᱩᱜᱼᱟ, ᱤᱱᱟᱹᱜ ᱛᱤᱧ ᱨᱚᱦᱚᱲ ᱪᱟᱵᱟᱜᱼᱟ, ᱟᱫᱚᱧ ᱜᱩᱡᱩᱜᱼᱟ᱾ ᱢᱩᱪᱟᱹᱫ ᱨᱮ ᱟᱭᱳ ᱵᱟᱵᱟᱧ ᱯᱷᱳᱱ ᱟᱠᱚᱣᱟ, ᱤᱧ ᱫᱚ ᱤᱫᱤᱧ ᱯᱮ ᱚᱲᱟᱜ ᱛᱮ, ᱜᱩᱡᱩᱜ ᱞᱟᱹᱜᱤᱫ ᱤᱧ᱾ ᱵᱟᱯᱟ, ᱱᱩᱱ ᱠᱚᱲᱟ ᱠᱟᱹᱢᱤ᱾ ᱪᱮᱫ ᱮᱢ ᱪᱤᱠᱟᱹᱭᱮᱫ ᱛᱮ? ᱟᱢ ᱫᱚ ᱠᱤᱥᱟᱹᱬ ᱦᱚᱯᱚᱱ ᱮᱨᱟ ᱫᱚ ᱚᱠᱟᱛᱮᱢ ᱦᱮᱡ ᱟᱠᱟᱱᱟ? ᱚᱠᱟᱛᱤᱧ ᱦᱮᱡ ᱟᱠᱟᱱᱟ? ᱦᱳᱭ᱾ ᱟᱢ ᱜᱮᱛᱚ ᱱᱚᱛᱮ ᱨᱮ ᱪᱮᱫ ᱮᱢ ᱥᱮᱨᱮᱧᱟ ᱥᱮᱢ ᱨᱟᱜᱮᱜᱼᱟ? ᱦᱤᱥ! ᱟᱫᱚ? ᱥᱮᱨᱮᱧ ᱤᱧ ᱱᱚᱰᱮ ᱜᱩᱡᱩᱜ ᱠᱟᱱ ᱫᱚ ᱟᱢ ᱫᱚ ᱥᱮᱨᱮᱧ ᱞᱮᱠᱟᱢ ᱟᱸᱡᱚᱢ᱾ ᱜᱩᱡᱩᱜ ᱠᱟᱱᱟ? ᱛᱚᱵᱮ? ᱟᱫᱚ ᱜᱩᱡᱩᱜ ᱠᱟᱱ ᱠᱷᱟᱱ ᱪᱮᱫ ᱞᱮᱠᱟ ᱚᱱᱟ ᱫᱚ? ᱰᱟᱸᱰᱟ ᱨᱤᱧ ᱯᱟᱹᱥᱤ ᱟᱠᱟᱱᱟ᱾ ᱚ, ᱰᱟᱸᱰᱟ ᱨᱮ ᱯᱟᱹᱥᱤ ᱟᱠᱟᱱᱟ? ᱰᱟᱸᱰᱟ ᱨᱮ ᱯᱟᱹᱥᱤ ᱞᱮᱠᱷᱟᱱ ᱦᱚᱸ ᱠᱚ ᱜᱩᱡᱩᱜᱼᱟ? ᱰᱟᱸᱰᱟ ᱯᱟᱸᱠᱚᱜᱼᱟ, ᱵᱟᱨᱥᱤᱧ ᱯᱮ ᱢᱟᱦᱟ ᱯᱚᱨᱮ ᱯᱟᱸᱠ ᱯᱟᱸᱠ ᱛᱮ ᱟᱫᱚᱧ ᱜᱩᱡᱩᱜᱼᱟ᱾ ᱚᱱᱠᱟ ᱫᱚ ᱵᱟᱠᱚ ᱜᱩᱡᱩᱜᱼᱟ᱾ ᱟᱫᱚ? ᱦᱚᱴᱚᱜ ᱨᱮᱠᱚ ᱯᱟᱹᱥᱤᱜ ᱠᱷᱟᱱ ᱫᱚᱠᱚ ᱜᱩᱡᱩᱜᱼᱟ᱾ ᱚᱱᱟ ᱢᱟᱧ ᱧᱮᱞ ᱠᱟᱜ ᱠᱚᱣᱟ ᱯᱷᱤᱞᱢ ᱠᱚᱨᱮ, ᱥᱟᱭ ᱢᱟᱹᱨᱤᱪ ᱠᱚ ᱜᱩᱡᱩᱜᱼᱟ᱾ ᱟᱫᱚ ᱪᱮᱫ ᱞᱮᱠᱟᱢ ᱜᱩᱡᱩᱜ ᱛᱟᱦᱮᱱ ᱫᱚ? ᱫᱟᱭᱢᱟᱨᱤ ᱫᱚ ᱵᱟᱝᱟ᱾ ᱟᱫᱚ? ᱩᱱᱤ ᱫᱚ, ᱩᱱᱤ ᱡᱮ ᱜᱚᱡ ᱮᱱ ᱫᱚ, ᱟᱵᱚ ᱵᱚᱱ ᱴᱷᱤᱠᱟᱹᱭᱮᱜᱼᱟ ᱪᱮᱫ ᱠᱷᱟᱹᱛᱤᱨ ᱮ ᱜᱚᱡ ᱮᱱᱟᱭ, ᱵᱟᱵᱚᱱ ᱴᱷᱤᱠᱟᱹ ᱫᱟᱲᱮᱭᱟᱜᱼᱟ ᱥᱮ? ᱵᱟᱝ᱾ ᱰᱟᱸᱰᱟ ᱨᱮᱢ ᱯᱟᱹᱪᱤᱜ ᱠᱷᱟᱱ ᱫᱚ 3-4 ᱫᱤᱱ ᱯᱚᱨᱮ ᱧᱮᱞ ᱢᱮᱭᱟ ᱠᱚ, ᱫᱟᱠᱟ ᱠᱚᱠᱚ ᱟᱹᱜᱩ ᱦᱚᱴᱚ ᱟᱢᱟ, ᱠᱤ ᱠᱩᱞᱤ ᱢᱮᱭᱟ ᱠᱚ ᱪᱮᱫ ᱠᱷᱟᱹᱛᱤᱨᱮᱢ ᱜᱩᱡᱩᱜ ᱠᱟᱱᱟ, ᱧᱩᱛᱩᱢ ᱠᱚᱢ ᱞᱟᱹᱭ ᱦᱚᱴᱚ ᱠᱟᱜᱼᱟ, ᱱᱩᱭ ᱠᱷᱟᱹᱛᱤᱨᱤᱧ ᱜᱩᱡᱩᱜ ᱠᱟᱱᱟ, ᱱᱚᱝᱠᱟ ᱴᱷᱤᱠᱟᱹ ᱫᱟᱲᱮᱭᱟᱜᱼᱟ ᱠᱚ, ᱤᱱᱟᱹ ᱯᱚᱨᱮᱢ ᱜᱩᱡᱩᱜᱼᱟ᱾ ᱦᱚᱴᱚᱜ ᱨᱮ ᱯᱟᱹᱪᱤ, ᱟᱢ ᱦᱮᱡ ᱠᱟᱛᱮ ᱮᱢ ᱠᱩᱞᱤᱭᱤᱧᱟ ᱥᱮ ᱵᱟᱝᱟ, ᱥᱮᱢ ᱨᱟᱜᱮᱜᱼᱟ ᱥᱮ ᱵᱟᱝᱟ, ᱪᱤᱠᱟᱹᱧ ᱴᱷᱤᱠᱟᱹᱭᱟ? ᱚ ᱦᱚᱸ, ᱦᱳᱭ, ᱚᱱᱟ ᱠᱩᱞᱤ ᱢᱟᱧ ᱦᱤᱲᱤᱧ ᱠᱮᱜᱼᱟ᱾ ᱟᱪᱪᱷᱟ, ᱟᱢ ᱫᱚ ᱪᱮᱫ ᱞᱟᱹᱜᱤᱫ ᱮᱢ ᱜᱩᱡᱩᱜ ᱠᱟᱱᱛᱮ? ᱟᱫᱚ ᱩᱱᱤ ᱟᱢ ᱟᱭᱳ ᱡᱮ ᱥᱤᱛᱩᱝ ᱨᱮᱠᱚ ᱤᱭᱟᱹ ᱠᱚᱣᱟ ᱵᱟ? ᱪᱤᱠᱟᱹ ᱠᱚᱣᱟ ᱠᱚ? ᱥᱤᱛᱩᱝ ᱨᱮ ᱫᱩᱲᱩᱵ ᱟᱛᱮᱫ ᱠᱚ ᱪᱟᱹᱠᱨᱤ ᱠᱚ ᱮᱢᱟ ᱠᱚᱣᱟ᱾ ᱥᱩᱠᱟᱹ ᱯᱟᱨᱟ, ᱦᱚᱠ ᱥᱩᱠᱟᱹ, ᱡᱤᱣᱤᱫ ᱥᱩᱠᱟᱹ᱾ ᱦᱮᱸ, ᱥᱩᱠᱟᱹ᱾ ᱦᱟᱯᱮ, ᱱᱟᱥᱮᱱᱟᱜ ᱛᱟᱭᱚᱢ ᱛᱤᱧ ᱜᱩᱡᱩᱜᱼᱟ ᱦᱟᱸᱜ, ᱢᱤᱫ ᱜᱷᱟᱹᱲᱤᱡ ᱯᱚᱨᱮ᱾ ᱩᱱᱠᱩ ᱥᱩᱠᱟᱹ, ᱡᱤᱣᱤᱫ ᱥᱩᱠᱟᱹ, ᱫᱚᱨᱭᱟ ᱥᱩᱠᱟᱹ, ᱫᱮᱥᱤ ᱫᱟᱜ ᱨᱮᱱ ᱥᱩᱠᱟᱹ, ᱩᱱᱠᱩ ᱦᱚᱠ ᱡᱤᱣᱤ ᱛᱟᱦᱮᱸ ᱛᱩᱞᱩᱡ ᱩᱱᱠᱩ ᱥᱩᱠᱟᱹᱜ ᱠᱟᱱᱟ ᱠᱚ᱾ ᱪᱮᱫ ᱠᱷᱟᱹᱛᱤᱨ ᱢᱟᱥᱮ? ᱪᱮᱫ ᱠᱷᱟᱹᱛᱤᱨ? ᱩᱱᱠᱩ ᱦᱟᱹᱠᱩ, ᱢᱟᱱᱮ ᱦᱟᱹᱠᱩ ᱡᱟᱹᱛᱤ ᱵᱟᱠᱷᱨᱟ ᱩᱱᱠᱩ ᱫᱚ ᱥᱚᱦᱤᱫᱚᱜ ᱠᱟᱱᱟ ᱠᱚ᱾ ᱚ, ᱥᱚᱦᱤᱫᱚᱜ ᱠᱟᱱᱟ ᱠᱚ᱾ ᱢᱟᱹᱱᱢᱤᱭᱟᱜ ᱩᱛᱩ ᱠᱷᱟᱹᱛᱤᱨ᱾ ᱦᱳᱭ, ᱚᱱᱟ ᱢᱟ ᱴᱷᱤᱠ ᱜᱮᱭᱟ᱾ ᱥᱤᱛᱩᱝ ᱛᱮᱠᱚ ᱨᱚᱦᱚᱲᱚᱜ ᱠᱟᱱᱟ᱾ ᱚᱱᱟ ᱢᱟ ᱥᱩᱠᱟᱹ ᱤᱧ ᱫᱚ ᱚᱠᱚᱭ ᱵᱟᱠᱷᱨᱟᱧ ᱥᱚᱦᱤᱫᱚᱜ ᱞᱟᱹᱜᱤᱫ? ᱤᱧ ᱡᱮᱠᱚ ᱨᱚᱦᱚᱲᱤᱧ ᱠᱟᱱ ᱫᱚ ᱥᱩᱠᱟᱹ ᱠᱟᱛᱮᱫ ᱟᱢ ᱟᱭᱳᱭ ᱡᱚᱢᱤᱧ ᱞᱟᱹᱜᱤᱫ ᱟᱭ ᱥᱮ ᱪᱮᱫ? ᱟᱢᱮᱢ ᱨᱚᱦᱚᱲᱚᱜ ᱠᱟᱱᱟ᱾ ᱛᱚᱵᱮ ᱤᱧ ᱡᱮ ᱥᱤᱛᱩᱝ ᱨᱮ ᱫᱩᱲᱩᱵ ᱞᱤᱫᱤᱧ ᱫᱚ ᱠᱷᱟᱱᱛᱟ ᱛᱟᱥᱮ ᱵᱟᱠᱷᱨᱟ᱾ ᱚ ᱦᱚ, ᱟᱢ ᱫᱚ ᱚᱱᱟ ᱠᱷᱟᱹᱛᱤᱨᱮᱢ ᱜᱩᱡᱩᱜ ᱠᱟᱱᱟ? ᱛᱚᱵᱮ ᱤᱱᱟᱹ ᱢᱟ, ᱟᱢ ᱯᱟᱨᱟᱢ ᱪᱟᱹᱠᱨᱤ ᱟᱠᱟᱫ ᱚᱲᱟᱜ ᱨᱮ᱾ ᱪᱮᱫ ᱤᱧ ᱞᱟᱹᱭᱮᱫᱼᱟ, ᱧᱮᱞ ᱢᱮ, ᱟᱹᱰᱤ ᱪᱚᱨᱚᱠ ᱵᱩᱫᱷᱤᱧ ᱞᱟᱹᱭᱟᱢ ᱠᱟᱱᱟ᱾ ᱪᱮᱫ? ᱪᱟᱹᱠᱨᱤ ᱯᱩᱭᱥᱟᱹ ᱛᱤᱱᱟᱹᱜ ᱛᱤᱧ ᱫᱚᱨᱢᱟ? 15,000᱾ 15,000᱾ ᱟᱞᱟᱝ ᱫᱚᱞᱟᱝ ᱟᱺᱜᱤᱨᱚᱜᱼᱟ᱾ ᱟᱺᱜᱤᱨᱚᱜᱼᱟ ᱞᱟᱝ? 15,000 ᱯᱩᱭᱥᱟᱹ, ᱟᱢ 7,000 ᱤᱧ ᱮᱢᱟᱢᱟ, ᱤᱧ 7,000᱾ ᱡᱚᱲᱟᱜ ᱟᱞᱟᱝ᱾ ᱟᱯᱮᱭᱟᱜ ᱯᱩᱭᱥᱟᱹ ᱟᱢ ᱴᱷᱮᱡ ᱦᱚᱸ ᱦᱮᱡ, ᱟᱯᱮᱭᱟᱜ ᱯᱩᱭᱥᱟᱹ ᱤᱧ ᱴᱷᱮᱡ ᱦᱚᱸ ᱦᱮᱡ᱾ ᱦᱮᱸ? ᱟᱯᱮ ᱚᱲᱟᱜ ᱨᱮ ᱡᱟᱶᱟᱭ ᱜᱚᱝᱠᱮ ᱠᱟᱛᱮ ᱤᱧ ᱛᱟᱦᱮᱸᱭᱮᱱᱟ᱾ ᱦᱩᱭᱱᱟ᱾ ᱟᱫᱚ ᱤᱧ ᱦᱚᱸ ᱟᱫᱚ ᱥᱩᱫᱟᱹᱭ ᱫᱤᱱ ᱟᱯᱮ ᱚᱲᱟᱜ ᱨᱮᱜᱤᱧ ᱛᱟᱦᱮᱸᱭᱮᱱᱟ᱾ ᱟᱫᱚ ᱤᱧᱮᱢ ᱤᱫᱤᱧ ᱠᱷᱟᱱ ᱫᱚ ᱟᱫᱚ ᱚᱠᱚᱭ ᱮᱢᱟᱢᱟ ᱯᱩᱭᱥᱟᱹ ᱫᱚ? ᱚᱠᱚᱭ? 15,000 ᱚᱠᱟᱨᱮᱢ ᱧᱟᱢᱟ? ᱟᱯᱮ ᱚᱲᱟᱜ ᱨᱮᱜᱮ ᱞᱟᱝ ᱛᱟᱦᱮᱱᱟ᱾ ᱚ, ᱟᱞᱮ ᱚᱲᱟᱜ ᱨᱮᱜᱮ ᱞᱟᱝ ᱛᱟᱦᱮᱱᱟ᱾ ᱠᱩᱰᱟᱹᱢ ᱥᱮᱱ ᱛᱤᱧ ᱤᱫᱤ ᱢᱮᱛᱮ, ᱚᱱᱠᱟ ᱛᱤᱧ ᱟᱹᱪᱩᱨ ᱟᱹᱜᱩ ᱢᱮᱛᱮ, ᱟᱨᱦᱚᱸ ᱫᱩᱣᱟᱹᱨ ᱥᱮᱱ ᱛᱮᱞᱟᱝ ᱵᱚᱞᱚᱱᱟ᱾ ᱟᱫᱚ ᱤᱧ ᱨᱮᱵᱮᱱᱟ ᱛᱚᱵᱮ ᱛᱚ᱾ ᱚᱠᱚᱭ? ᱤᱧ᱾ ᱟᱢᱮᱢ ᱨᱮᱵᱮᱱ ᱠᱷᱟᱱ ᱫᱚᱧ ᱨᱮᱵᱮᱱᱟᱭ ᱪᱮ? ᱟᱢᱮᱢ ᱞᱟᱹᱭᱟ ᱪᱮ ᱤᱧ ᱫᱩᱧ ᱜᱩᱡᱩᱜ ᱞᱟᱹᱜᱤᱫᱼᱟ ᱱᱩᱭ ᱠᱷᱟᱹᱛᱤᱨ? ᱟᱹᱰᱤ ᱡᱳᱨᱤᱧ ᱠᱩᱥᱤᱭᱟᱭ ᱠᱟᱱᱟ᱾ ᱦᱳᱭ᱾ ᱟᱢ ᱠᱷᱟᱹᱛᱤᱨ ᱤᱧ ᱜᱩᱡᱩᱜᱼᱟ᱾ ᱦᱳᱭ, ᱜᱩᱡᱩᱜ ᱟᱢ᱾ ᱟᱨ ᱡᱩᱫᱤ ᱵᱟᱭ ᱨᱮᱵᱮᱱᱟᱭ, ᱵᱩᱡᱷᱟᱹᱣ? ᱛᱚᱵᱮ ᱞᱟᱝ ᱟᱺᱜᱤᱨᱚᱜᱼᱟ᱾ ᱟᱺᱜᱤᱨᱚᱜᱼᱟ ᱞᱟᱝ᱾ ᱟᱺᱜᱤᱨᱚᱜᱼᱟ ᱞᱟᱝ᱾ ᱦᱳᱭ, ᱯᱷᱟᱭᱱᱟᱞ ᱠᱟᱛᱷᱟ᱾ ᱴᱷᱤᱠ ᱜᱮᱭᱟ ᱛᱚᱵᱮ᱾ ᱵᱩᱡᱷᱟᱹᱣ? ᱦᱳᱭ᱾ ᱚᱠᱟᱛᱮ, ᱚᱠᱟᱛᱮ, ᱜᱚᱢᱠᱮ? ᱱᱚᱰᱮ, ᱱᱚᱰᱮ᱾ ᱛᱤᱸᱜᱩ ᱞᱮᱱ, ᱛᱤᱸᱜᱩ ᱞᱮᱱ᱾ ᱦᱟᱯᱮ, ᱦᱟᱯᱮ, ᱛᱤᱸᱜᱩ᱾ ᱛᱤᱸᱜᱩ ᱞᱮᱱ᱾ ᱳᱦᱳ ᱨᱮ᱾ ᱛᱤᱸᱜᱩ ᱞᱮᱱ᱾ ᱠᱤᱥᱟᱹᱬ ᱜᱚᱢᱠᱮ᱾ ᱛᱤᱸᱜᱩ ᱞᱮᱱ ᱢᱮ᱾ ᱭᱟ, ᱦᱟᱯᱮ, ᱡᱟᱸᱜᱟ ᱦᱟᱹᱥᱩ ᱠᱟᱫᱤᱧᱟ᱾ ᱛᱤᱸᱜᱩ ᱞᱮᱱ ᱢᱮ᱾ ᱛᱤᱸᱜᱩ ᱠᱟᱱᱟᱹᱧ, ᱡᱟᱸᱜᱟ ᱦᱟᱹᱥᱩ ᱠᱟᱫᱤᱧᱟ᱾ ᱛᱤᱸᱜᱩ ᱞᱮᱱ ᱢᱮ᱾ ᱦᱟᱯᱮ᱾ ᱠᱤᱥᱟᱹᱬ ᱜᱚᱢᱠᱮ, ᱪᱮᱫ ᱪᱤᱠᱟᱹᱭᱮᱱᱟ ᱢᱟᱥᱮ ᱞᱟᱹᱭ ᱢᱮ᱾ ᱟᱢ ᱛᱤᱸᱜᱩ ᱞᱮᱱ ᱢᱮᱧ ᱞᱟᱹᱭᱟᱢ ᱠᱟᱱᱟ᱾ ᱵᱟᱝᱟ, ᱟᱹᱵᱤᱱ ᱞᱟᱹᱭ ᱵᱤᱱ, ᱤᱧ ᱦᱟᱸᱜ ᱤᱧ ᱛᱤᱸᱜᱩᱱᱟ᱾ ᱦᱮᱸ? ᱥᱟᱲᱟ, ᱤᱧᱤᱧ ᱦᱚᱯᱚᱨᱟ ᱥᱟᱞᱟᱜ ᱠᱟᱛᱷᱟ ᱠᱟᱱᱟ ᱵᱟ? ᱦᱮᱸ? ᱤᱧ ᱦᱚᱯᱚᱨᱟ ᱯᱚᱴᱟᱣ ᱠᱟᱱᱟ ᱵᱟ? ᱵᱟᱝᱟ, ᱵᱟᱹᱧ ᱯᱚᱴᱟᱣ ᱠᱟᱱᱟ᱾ ᱦᱮᱸ? ᱵᱟᱹᱧ ᱯᱚᱴᱟᱣ ᱠᱟᱱᱟ᱾ ᱵᱟᱢ ᱯᱚᱴᱟᱣ ᱟᱠᱟᱫᱮᱭᱟ? ᱵᱟᱝᱟ, ᱵᱟᱹᱧ᱾ ᱟᱢ ᱵᱮᱨᱮᱫ ᱞᱮᱱ ᱢᱮ᱾ ᱟᱢ ᱵᱮᱨᱮᱫ ᱞᱮᱱ ᱢᱮ᱾ ᱭᱟ, ᱵᱮᱨᱮᱫ ᱞᱮᱱ ᱢᱮ ᱞᱟᱹᱭᱟᱢ ᱠᱟᱹᱱᱟᱹᱧ᱾ ᱦᱟᱹᱥᱩ ᱠᱟᱫᱤᱧᱟ᱾ ᱦᱮᱸ? ᱦᱟᱹᱥᱩ ᱟᱠᱟᱫ ᱢᱮᱭᱟ ᱵᱟ? ᱦᱮᱸ? ᱱᱚᱣᱟ ᱠᱷᱟᱹᱛᱤᱨ ᱟᱢ ᱫᱚ ᱪᱷᱩᱯᱤ ᱠᱟᱛᱮ ᱫᱚ ᱵᱟᱝ᱾ ᱦᱟᱯᱮ, ᱦᱟᱯᱮ, ᱦᱟᱹᱥᱩ ᱠᱟᱫᱤᱧᱟ᱾ ᱱᱚᱰᱮ ᱟᱴᱠᱟᱣ ᱦᱚᱪᱚᱧ ᱢᱮ᱾ ᱢᱟ, ᱞᱟᱹᱭ ᱵᱤᱱ, ᱤᱧ ᱟᱸᱡᱚᱢᱮᱜᱼᱟ᱾ ᱞᱟᱹᱭ ᱟᱸᱡᱚᱢᱟ, ᱟᱸᱡᱚᱢᱟᱢ᱾ ᱚᱱᱟ ᱠᱷᱟᱹᱛᱤᱨ ᱟᱢ ᱱᱚᱰᱮ ᱠᱟᱹᱢᱤᱢ ᱦᱮᱡ ᱟᱠᱟᱱᱟ, ᱠᱟᱹᱢᱤ, ᱵᱟᱝᱟ, ᱪᱟᱹᱠᱨᱤ᱾ ᱚᱱᱟ ᱠᱷᱟᱹᱛᱤᱨ ᱫᱚ, ᱦᱮᱸ? ᱚᱱᱟ ᱠᱷᱟᱹᱛᱤᱨ᱾ ᱟᱢ ᱫᱚ ᱪᱟᱹᱠᱨᱤ ᱦᱚᱸ ᱫᱚᱨᱠᱟᱨ ᱵᱟᱝᱟ, ᱥᱤᱫᱷᱟᱹ ᱪᱟᱞᱟᱜ ᱢᱮ᱾ ᱵᱟᱝᱟ, ᱯᱚᱴᱟᱣ ᱫᱚ ᱵᱟᱝ ᱠᱟᱱᱟ ᱚᱱᱟ᱾ ᱟᱫᱚ? ᱚᱱᱟ ᱫᱚ ᱩᱱᱤ ᱢᱤᱛᱟᱹᱧ ᱠᱟᱱ ᱛᱟᱦᱮᱸᱜ ᱟᱭ, ᱡᱮ ᱟᱨ ᱪᱮᱫ ᱠᱚ ᱠᱟᱹᱢᱤᱢ ᱵᱟᱲᱟᱭᱟ? ᱚᱠᱚᱭ? ᱚᱱᱠᱟ ᱢᱮᱛᱟᱫ ᱢᱮᱭᱟ? ᱦᱳᱭ, ᱩᱱᱤ ᱢᱮᱰᱟᱢ᱾ ᱢᱮᱛᱟᱫ ᱢᱮᱭᱟ ᱛᱚ? ᱦᱳᱭ, ᱟᱨ ᱪᱮᱫ ᱠᱚ ᱠᱟᱹᱢᱤᱢ ᱵᱟᱲᱟᱭᱟ? ᱤᱧ ᱞᱟᱹᱭ, ᱤᱧ ᱭᱟ, ᱚᱸᱰᱮ ᱫᱚ ᱟᱡᱟᱜ ᱚᱱᱟ ᱛᱷᱚᱛᱱᱟ ᱥᱩᱨ ᱨᱮᱫᱚ ᱪᱮᱫ ᱮᱢ ᱪᱤᱠᱟᱹᱭ ᱛᱟᱦᱮᱸᱫ ᱭᱟ? ᱞᱟᱹᱭᱮᱫᱼᱟᱭ, ᱪᱮᱫ ᱠᱟᱹᱢᱤ ᱠᱚᱢ ᱵᱟᱲᱟᱭᱟ ᱥᱮ? ᱦᱮᱸ? ᱚᱱᱠᱟᱭ ᱞᱟᱹᱭᱮᱫᱼᱟ᱾ ᱟᱢ ᱵᱮᱨᱮᱫ ᱞᱮᱱ ᱢᱮ᱾ ᱟᱫᱚ ᱤᱧ ᱞᱟᱹᱭᱟ, ᱚᱱᱟ ᱠᱚᱫᱚ ᱵᱟᱹᱧ ᱵᱟᱲᱟᱭᱟ ᱤᱧ ᱫᱚ᱾ ᱵᱟᱢ ᱵᱟᱲᱟᱭᱟ? ᱤᱧ ᱫᱚ ᱟᱫᱚ ᱪᱟᱹᱠᱨᱤ ᱵᱟᱹᱠᱨᱤ ᱫᱚ ᱵᱟᱹᱧ ᱮᱢ ᱫᱟᱲᱮᱭᱟᱢᱟ, ᱪᱟᱞᱟᱜ ᱢᱮ᱾ ᱦᱮᱸ? ᱪᱟᱞᱟᱜ ᱢᱮ, ᱤᱧ ᱫᱚ ᱵᱟᱹᱧ ᱫᱚᱦᱚ ᱢᱮᱭᱟ ᱟᱫᱚ᱾ ᱥᱟᱹᱨᱤ ᱵᱤᱱ ᱞᱟᱹᱭᱮᱫᱼᱟ? ᱦᱚᱸ, ᱥᱟᱹᱨᱤᱧ ᱞᱟᱹᱭᱮᱫᱼᱟ᱾ ᱥᱟᱹᱨᱤᱧ ᱞᱟᱹᱭ ᱵᱟ ᱪᱮᱫᱟᱜ? ᱢᱤᱫ ᱫᱷᱟᱣ ᱤᱠᱟᱹ ᱠᱟᱹᱧ ᱢᱮ᱾ ᱢᱤᱫ ᱫᱷᱟᱣ ᱤᱠᱟᱹ ᱢᱤᱠᱟᱹ ᱠᱚᱫᱚ ᱟᱫᱚ ᱵᱟᱹᱧ ᱤᱠᱟᱹ ᱫᱟᱲᱮᱭᱟᱢᱟ᱾ ᱢᱤᱫᱴᱟᱝ ᱜᱮ ᱛᱟᱵᱤᱱᱟᱭ ᱦᱚᱯᱚᱱ ᱮᱨᱟ᱾ ᱦᱳᱭ᱾ ᱡᱩᱫᱤ ᱠᱟᱛᱷᱟ ᱨᱤᱧ ᱞᱟᱹᱭᱮᱫᱼᱟ, ᱦᱚᱸ᱾ ᱡᱩᱫᱤ ᱤᱧᱤᱧ ᱯᱚᱴᱟᱣᱮ ᱠᱟᱱᱟ, ᱦᱚᱸ᱾ ᱤᱧ ᱟᱹᱵᱤᱱ ᱵᱤᱱ ᱫᱚᱦᱚᱧᱟ ᱡᱟᱶᱟᱭ ᱜᱚᱢᱠᱮ ᱠᱚ? ᱵᱟᱝᱟ, ᱵᱟᱝᱟ, ᱟᱢ ᱯᱚᱴᱟᱣ ᱠᱟᱛᱷᱟ ᱟᱨᱦᱚᱸᱢ ᱢᱮᱱᱟ, ᱟᱨᱦᱚᱸ ᱯᱚᱴᱟᱣ ᱠᱟᱛᱷᱟᱢ ᱢᱮᱱᱟ, ᱯᱚᱴᱟᱣ ᱠᱟᱛᱷᱟᱢ ᱢᱮᱱᱟ᱾ ᱨᱟᱹᱜᱤᱜ ᱠᱟᱱᱟ᱾ ᱟᱢ ᱢᱟ ᱦᱟᱲᱟᱢ ᱫᱚᱢ ᱨᱟᱹᱜᱤᱜ ᱠᱟᱱᱟ᱾ ᱦᱚᱸ, ᱦᱚᱸ, ᱞᱟᱹᱭ ᱢᱮ᱾ ᱢᱟᱱᱮ ᱡᱤᱱᱤᱥ ᱦᱩᱭᱩᱜ ᱠᱟᱱᱟ, ᱜᱟᱹᱰᱤ ᱢᱮᱱᱟᱜ ᱛᱟᱹᱵᱤᱱᱟ᱾ ᱦᱚᱸ᱾ ᱤᱧᱤᱧ ᱪᱟᱹᱞᱩᱭᱟ ᱜᱟᱹᱰᱤ, ᱪᱟᱹᱞᱩᱧ ᱪᱮᱫᱚᱜᱼᱟ᱾ ᱦᱚᱸ᱾ ᱜᱟᱹᱰᱤ ᱰᱨᱟᱭᱵᱷᱟᱨ ᱮᱱᱟᱹᱧ᱾ ᱦᱚᱸ᱾ ᱟᱪᱪᱷᱟ, ᱛᱟᱞᱟᱨᱮ ᱛᱟᱞᱟᱨᱮ ᱞᱩᱜᱽᱲᱤ ᱠᱚ ᱟᱢᱟᱜ ᱟᱱᱰᱟᱨ ᱯᱮᱱᱴ ᱠᱚᱧ ᱥᱟᱯᱷᱟᱭᱟ᱾ ᱵᱩᱡᱷᱟᱹᱣ? ᱦᱚᱸ᱾ ᱟᱨᱦᱚᱸ ᱢᱟᱹᱞᱤᱥ ᱜᱚᱫ ᱠᱟᱹᱢᱟᱹᱧ᱾ ᱡᱟᱶᱟᱭ ᱜᱚᱢᱠᱮ ᱠᱟᱹᱱᱟᱹᱧ ᱥᱮ, ᱱᱚᱣᱟ ᱠᱚᱧ ᱢᱟᱹᱞᱤᱥ ᱟᱢᱟ᱾ ᱵᱟᱝ, ᱵᱟᱝ, ᱪᱮᱫ ᱮᱢ ᱞᱟᱹᱭ ᱠᱮᱫ? ᱪᱮᱫ ᱮᱢ ᱞᱟᱹᱭ ᱠᱮᱫ? ᱡᱟᱶᱟᱭ ᱜᱚᱢᱠᱮ, ᱪᱮᱫ ᱮᱢ ᱞᱟᱹᱭ ᱠᱮᱫ? ᱡᱟᱶᱟᱭ ᱜᱚᱢᱠᱮᱢ ᱞᱟᱹᱭ ᱠᱮᱫ? ᱟᱸᱡᱚᱢ ᱯᱩᱨᱟᱹᱣ᱾ ᱡᱟᱶᱟᱭ ᱜᱚᱢᱠᱮ, ᱢᱟ᱾ ᱛᱟᱞᱟᱨᱮ ᱵᱤᱭᱟᱨ ᱵᱤᱱ ᱠᱩᱥᱤᱭᱟᱜᱼᱟ? ᱚᱠᱟ ᱵᱤᱭᱟᱨ? ᱦᱮᱸ? ᱭᱟ, ᱦᱳᱭ, ᱤᱧ ᱫᱚ ᱦᱟᱲᱟᱢ ᱦᱚᱲ ᱫᱚ ᱡᱟᱦᱟᱸ ᱛᱤᱥ ᱨᱮ ᱞᱟᱸᱜᱟ ᱯᱷᱟᱨᱪᱟᱧ ᱧᱩ ᱵᱟᱲᱟᱭᱟ᱾ ᱵᱤᱭᱟᱨ ᱟᱨ ᱯᱩᱭᱥᱟᱹ ᱦᱟᱸᱜ ᱮᱢᱟᱹᱧ ᱵᱤᱱ᱾ ᱟᱹᱜᱩᱭᱟᱹᱧ ᱫᱚᱠᱟᱱ ᱠᱷᱚᱱ᱾ ᱟᱫᱚ ᱫᱩᱲᱩᱵ ᱠᱟᱛᱮ ᱞᱟᱝ ᱧᱩᱭᱟ᱾ ᱚᱱᱟ ᱦᱚᱧ ᱜᱚᱲᱚ ᱟᱵᱤᱱᱟ᱾ ᱪᱟᱠᱱᱟ ᱦᱚᱸᱧ ᱵᱮᱱᱟᱣᱟ᱾ ᱠᱤᱱᱛᱩ ᱵᱟᱹᱵᱩᱧ ᱞᱟᱹᱭᱟᱢ ᱠᱟᱱᱟ, ᱟᱹᱵᱤᱱ ᱛᱮᱦᱮᱧ ᱠᱷᱚᱱ ᱱᱚᱝᱠᱟ ᱵᱷᱩᱞ ᱟᱞᱚᱢ ᱠᱟᱹᱢᱤᱭᱟ᱾ ᱢᱤᱫ ᱯᱮᱠ ᱡᱟᱹᱥᱛᱤ ᱵᱤᱱ ᱦᱟᱛᱟᱣᱟ ᱛᱚ? ᱦᱮᱸ? ᱢᱤᱫ ᱯᱮᱠ ᱡᱟᱹᱥᱛᱤ ᱵᱤᱱ ᱦᱚᱸ, ᱢᱤᱫ ᱯᱮᱠ ᱡᱟᱹᱥᱛᱤᱧ ᱦᱟᱛᱟᱣᱟ᱾ ᱟᱨ ᱦᱟᱱᱟ ᱦᱟᱨᱰ ᱪᱟᱹᱞᱩᱜᱼᱟ? ᱦᱟᱨᱰ ᱦᱚᱸ ᱪᱟᱹᱞᱩᱜ ᱜᱮᱭᱟ, ᱪᱟᱹᱞᱩ ᱫᱚ᱾ ᱛᱟᱞᱟ ᱨᱮ, ᱛᱟᱞᱟ ᱨᱮ᱾ ᱦᱳᱭ, ᱦᱳᱭ, ᱦᱳᱭ᱾ ᱤᱧ ᱫᱚ ᱠᱟᱹᱴᱤᱡ ᱛᱟᱞᱟᱝ ᱜᱮ, ᱟᱹᱵᱤᱱ ᱜᱮ ᱰᱷᱮᱨ ᱫᱚ ᱧᱩᱭ ᱵᱤᱱ᱾ ᱠᱤᱱᱛᱩ ᱵᱟᱹᱵᱩᱧ ᱞᱟᱹᱭᱟᱢ ᱠᱟᱱᱟ, ᱤᱧ ᱵᱤᱴᱤ ᱥᱟᱞᱟᱜ ᱫᱚ ᱟᱞᱚᱢ ᱠᱟᱛᱷᱟᱜᱼᱟ᱾ ᱵᱟᱝᱟ, ᱵᱟᱹᱧ ᱠᱟᱛᱷᱟᱜᱼᱟ᱾ ᱦᱮᱸ᱾ ᱤᱧ ᱢᱟᱱᱮ ᱱᱚᱰᱮ ᱡᱟᱶᱟᱭ ᱜᱚᱝᱠᱮ ᱠᱚ ᱨᱮᱦᱚᱸ ᱵᱟᱹᱧ ᱠᱟᱛᱷᱟᱜᱼᱟ᱾ ᱡᱷᱚᱛᱚᱣᱟᱜ ᱞᱟᱹᱭ ᱢᱮ, ᱠᱤᱱᱛᱩ ᱡᱟᱶᱟᱭ ᱠᱚ ᱠᱟᱛᱷᱟ ᱫᱚ ᱟᱞᱚᱢ ᱞᱟᱹᱭᱟ, ᱵᱩᱡᱷᱟᱹᱣ ᱠᱮᱫᱟᱢ? ᱡᱷᱚᱛᱚᱣᱟᱜ ᱪᱤᱠᱟᱹᱭ ᱢᱮ, ᱠᱤᱱᱛᱩ ᱠᱟᱛᱷᱟ ᱫᱚ ᱟᱞᱚᱢ ᱠᱟᱛᱷᱟᱜᱼᱟ, ᱵᱩᱡᱷᱟᱹᱣ ᱠᱮᱫᱟᱢ? ᱚᱦᱚ, ᱢᱟᱱᱮᱧ ᱵᱩᱡᱷᱟᱹᱣ ᱠᱮᱜᱼᱟ᱾ ᱦᱮᱸ᱾ ᱢᱟᱱᱮ ᱡᱟᱦᱟᱱᱟᱜ ᱜᱤᱧ ᱪᱤᱠᱟᱹ ᱫᱟᱲᱮᱭᱟᱜᱼᱟ᱾ ᱦᱮᱸ, ᱦᱮᱸ, ᱦᱮᱸ᱾ ᱢᱟᱱᱮ ᱠᱟᱛᱷᱟ ᱛᱮᱫ ᱵᱟᱹᱧ ᱠᱟᱛᱷᱟ᱾ ᱵᱟᱝᱟ᱾ ᱚᱦᱚ, ᱴᱷᱤᱠ, ᱴᱷᱤᱠ ᱤᱧ ᱵᱩᱡᱷᱟᱹᱣ ᱠᱮᱜᱼᱟ᱾ ᱢᱟᱱᱮ ᱠᱟᱛᱷᱟ ᱛᱮᱫ ᱦᱟᱸᱜ ᱵᱟᱹᱧ ᱠᱟᱛᱷᱟ᱾ ᱦᱮᱸ᱾ ᱵᱤᱱ ᱠᱟᱛᱷᱟ ᱛᱮᱫᱚ ᱡᱟᱦᱟᱱᱟᱜ ᱜᱮ ᱜᱟᱱᱚᱜᱼᱟ᱾ ᱚᱱᱮ ᱯᱟᱱᱮᱧ ᱞᱟᱹᱭ ᱠᱮᱜᱼᱟ, ᱡᱟᱦᱟᱱᱟᱜ ᱜᱮᱢ ᱪᱤᱠᱟᱹ ᱠᱮᱫ, ᱠᱤᱱᱛᱩ ᱠᱟᱛᱷᱟ ᱫᱚ ᱟᱞᱚᱢ ᱠᱟᱛᱷᱟᱜᱼᱟ᱾ ᱟᱪᱪᱷᱟ, ᱦᱚᱸ, ᱴᱷᱤᱠ ᱜᱮ᱾ ᱴᱷᱤᱠ ᱜᱤᱧ ᱵᱩᱡᱷᱟᱹᱣ ᱠᱮᱜᱼᱟ᱾ ᱡᱚᱭᱮᱱ ᱨᱩᱣᱟᱹᱲ ᱠᱮᱜ ᱟᱹᱧ ᱪᱟᱹᱠᱨᱤ᱾ ᱦᱮᱸ᱾ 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 ᱴᱷᱤᱠ ᱜᱮᱭᱟ᱾ ᱥᱟᱞᱟ, ᱤᱧᱤᱧ ᱦᱚᱯᱚᱨᱟᱭᱟ ᱯᱚᱴᱟᱣᱟᱭ ᱠᱟᱱᱟ ᱱᱩᱭ᱾ ᱟᱢ ᱪᱟᱹᱠᱨᱤ ᱠᱷᱚᱱ ᱩᱰᱩᱠ ᱜᱤᱰᱤ ᱠᱟᱢᱟ ᱪᱮᱫ? ᱮ ᱵᱤᱴᱤ᱾ ᱪᱮᱫ ᱭᱳ? ᱪᱮᱫ ᱪᱟᱹᱞᱩ ᱟᱠᱟᱱᱟ? ᱦᱮᱸ? ᱤᱭᱟᱹᱭᱮᱫᱼᱟ ᱞᱤᱧ᱾ ᱪᱮᱫ ᱵᱮᱱ ᱤᱭᱟᱹᱭᱟ? ᱮᱠᱥᱟᱨᱥᱟᱭᱤᱡ ᱮᱫᱼᱟ ᱞᱤᱧ᱾ ᱦᱮᱸ? ᱮᱠᱥᱟᱨᱥᱟᱭᱤᱡ᱾ ᱚᱠᱟ ᱥᱮᱫ ᱵᱤᱱ ᱪᱟᱞᱟᱜ ᱠᱟᱱᱟ? ᱵᱟᱝᱟ᱾ ᱵᱟᱝᱟ᱾ ᱚᱠᱟ ᱥᱮᱫ? ᱦᱟᱱᱛᱮ ᱮᱴᱟᱜ ᱥᱮᱱ ᱠᱚ᱾ ᱦᱟᱴ ᱠᱚ᱾ ᱵᱟᱝᱟ, ᱟᱨᱦᱚᱸ ᱮᱴᱟᱜ ᱥᱮᱱ᱾ ᱫᱚᱠᱟᱱ᱾ ᱵᱟᱝᱟ ᱵᱟᱹᱵᱩ, ᱟᱨᱦᱚᱸ ᱮᱴᱟᱜ ᱥᱮᱱ᱾ ᱚᱠᱟ ᱥᱮᱱ? ᱚᱠᱟ ᱥᱮᱱ ᱮᱢ ᱵᱷᱮᱡᱟ ᱞᱮᱫᱤᱧᱟ? ᱦᱟᱱᱟ ᱵᱚᱢᱵᱮ ᱫᱤᱞᱞᱤ ᱥᱮᱱ᱾ ᱪᱮᱫᱟᱜ ᱵᱚᱢᱵᱮ ᱫᱤᱞᱞᱤ? ᱚᱠᱚᱭ? ᱵᱟᱹᱵᱤᱱ ᱪᱟᱞᱟᱜ ᱠᱟᱱ ᱛᱮ? ᱵᱟᱝᱟ ᱛᱚ, ᱟᱹᱞᱤᱧ ᱫᱚᱞᱤᱧ ᱮᱠᱥᱟᱨᱥᱟᱭᱤᱡ ᱮᱫᱼᱟ ᱥᱮ᱾ ᱦᱳᱭ᱾ ᱮᱠᱥᱟᱨᱥᱟᱭᱤᱡ ᱮᱫᱼᱟ ᱵᱤᱱ? ᱮᱠᱥᱟᱨᱥᱟᱭᱤᱡ ᱮᱫᱼᱟ ᱵᱤᱱ᱾ ᱮᱠᱥᱟᱨᱥᱟᱭᱤᱡ ᱮᱫᱼᱟ᱾ ᱦᱚᱸ, ᱦᱚᱸ᱾ ᱪᱮᱫᱟᱜ ᱵᱤᱱ ᱛᱤᱸᱜᱩ ᱞᱮᱱ ᱛᱮ? ᱟᱹᱞᱤᱧ ᱫᱚ ᱱᱚᱝᱠᱟ ᱜᱮᱞᱤᱧ ᱛᱤᱸᱜᱩ ᱞᱮᱱᱟ, ᱵᱟᱥ᱾ ᱟᱹᱵᱤᱱ ᱦᱚᱸ ᱮᱠᱥᱟᱨᱥᱟᱭᱤᱡ ᱵᱤᱱ ᱦᱮᱡ ᱮᱱᱟ? ᱦᱳᱭ, ᱦᱳᱭ᱾ ᱟᱹᱵᱤᱱ ᱦᱚᱸ ᱮᱠᱥᱟᱨᱥᱟᱭᱤᱡ ᱵᱤᱱ᱾ ᱢᱟ, ᱢᱟ᱾ ᱢᱟ, ᱢᱟ᱾ ᱟᱨ ᱤᱭᱟᱹ ᱛᱮ ᱛᱤ ᱱᱚᱛᱮ ᱛᱟᱭ ᱢᱮ᱾ ᱱᱚᱝᱠᱟ, ᱫᱮ ᱦᱟᱸᱜ᱾ ᱱᱚᱝᱠᱟ᱾ ᱫᱮ᱾ ᱱᱚᱝᱠᱟ ᱱᱚᱜᱼᱚ ᱭᱳ᱾ ᱱᱚᱛᱮ ᱦᱟᱸᱜ ᱤᱭᱟᱹ᱾ ᱱᱚᱝᱠᱟ᱾ ᱱᱚᱛᱮ ᱯᱟᱴᱮᱫᱚᱜ ᱢᱮ᱾ ᱦᱚᱸ, ᱱᱚᱝᱠᱟ᱾ ᱱᱚᱝᱠᱟ᱾ ᱟᱭᱳ, ᱮ ᱵᱚᱥ, ᱮᱠᱥᱟᱨᱥᱟᱭᱤᱡᱽ ᱠᱟᱱᱟ᱾ ᱵᱟᱝ, ᱮᱠᱥᱟᱨᱥᱟᱭᱤᱡᱽ ᱠᱟᱱᱟ᱾ ᱱᱚᱛᱮ᱾ ᱱᱚᱰᱮ ᱥᱟᱵᱮ ᱯᱮ, ᱱᱚᱛᱮ ᱜᱚᱦᱚᱲ᱾ ᱟᱭᱳ, ᱟᱭᱳ᱾ ᱭᱟ ᱫᱟᱫᱟ, ᱱᱤᱭᱟᱹ ᱵᱚᱭᱚᱥ ᱨᱮᱫᱚ ᱱᱚᱝᱠᱟ ᱫᱚ ᱵᱟᱹᱞᱤᱧ ᱮᱠᱥᱟᱨᱥᱟᱭᱤᱡᱽ ᱫᱟᱲᱮᱭᱟᱜᱼᱟ ᱟᱹᱞᱤᱧ ᱫᱚ᱾ ᱵᱮᱥᱚᱜᱼᱟ᱾ ᱵᱟᱝᱟ, ᱚᱱᱟ ᱫᱚ ᱮᱠᱥᱟᱨᱥᱟᱭᱤᱡᱽ ᱠᱟᱱᱟ ᱵᱟᱝ? ᱦᱮᱸ? ᱮᱠᱥᱟᱨᱥᱟᱭᱤᱡᱽ᱾ ᱚ, ᱮᱠᱥᱟᱨᱥᱟᱭᱤᱡᱽ᱾ ᱮᱠᱥᱟᱨᱥᱟᱭᱤᱡᱽ, ᱱᱚᱜᱼᱚᱭ ᱡᱮ ᱦᱮᱡ ᱱᱟᱞᱤᱧ ᱢᱟᱲᱟᱝ ᱥᱮᱫ ᱞᱤᱧ ᱫᱟᱹᱲ ᱠᱮᱫ, ᱟᱨᱦᱚᱸ ᱛᱟᱭᱚᱢ ᱥᱮᱫ ᱚᱱᱛᱮ ᱫᱷᱟᱹᱨᱤᱡ ᱞᱤᱧ ᱫᱟᱹᱲ ᱠᱮᱫ, ᱟᱨᱦᱚᱸ ᱱᱚᱛᱮ ᱞᱤᱧ ᱫᱟᱹᱲ ᱠᱮᱫ, ᱟᱨᱦᱚᱸ ᱚᱱᱛᱮ, ᱚᱱᱟ ᱫᱚ ᱪᱮᱫ ᱠᱚ ᱢᱮᱛᱟᱜᱼᱟ? ᱦᱚᱸ, ᱴᱷᱤᱠ ᱜᱮᱭᱟ, ᱪᱚᱞᱚ ᱚᱲᱟᱜ ᱥᱮᱱ ᱪᱚᱞᱚ᱾ ᱮᱠᱥᱟᱨᱥᱟᱭᱤᱡᱽ ᱵᱟ? ᱦᱳᱭ, ᱦᱳᱭ, ᱪᱮᱫ ᱛᱮᱫ ᱠᱚᱪᱚ ᱱᱮᱛᱟᱨ ᱫᱚ᱾ ᱟᱯᱮ ᱫᱚ ᱵᱟᱯᱮ ᱵᱟᱲᱟᱭᱟ? ᱪᱚᱞᱚ᱾ ᱮ ᱵᱟᱯ ᱨᱮ, ᱱᱮ ᱨᱮᱜᱮ ᱞᱟᱝ ᱫᱷᱚᱨᱟ ᱧᱟᱢ ᱦᱚᱪᱚ ᱠᱚᱣᱟ᱾ ᱵᱷᱟᱹᱜᱤᱭᱮᱱᱟ, ᱢᱟᱱᱮ ᱴᱟᱴᱠᱟ ᱟᱭᱰᱤᱭᱟ ᱠᱷᱮᱲᱟᱣ ᱠᱟᱛᱮ ᱢᱤᱫᱴᱮᱡ ᱡᱟᱦᱟᱱᱟᱜ ᱜᱮᱞᱟᱝ ᱦᱟᱱᱛᱮ ᱱᱟᱛᱮ ᱠᱮᱜᱼᱟ, ᱵᱟᱥᱮ? ᱦᱳᱭ, ᱦᱳᱭ᱾ ᱵᱮᱥ ᱮᱱᱟ, ᱵᱟᱹᱠᱤᱱ ᱫᱷᱚᱨᱟ ᱞᱮᱫ ᱞᱟᱝᱟ, ᱵᱟᱝ᱾ ᱩᱴᱷᱟᱹᱭ ᱱᱟᱹᱠᱤᱱ᱾ ᱩᱴᱷᱟᱹᱭ ᱱᱟᱹᱠᱤᱱ᱾ ᱱᱤᱛᱚᱜ ᱫᱚ ᱵᱟᱝ, ᱦᱟᱱᱠᱟ ᱛᱮᱞᱟᱝ ᱩᱴᱷᱟᱹᱜᱼᱟ᱾ ᱚᱠᱟ ᱥᱮᱫ ᱞᱮᱠᱟᱛᱮ? ᱦᱟᱱᱠᱟ ᱛᱮ ᱯᱟᱹᱪᱷᱞᱟᱹ ᱥᱮᱱ᱾ ᱱᱚᱝᱠᱟ ᱛᱮᱜᱮ? ᱱᱚᱣᱟ ᱦᱚᱨ ᱛᱮ ᱪᱟᱞᱟᱜ ᱠᱷᱟᱱ ᱠᱷᱟᱨᱟᱯᱚᱜ ᱠᱟᱱᱟ᱾ ᱚ, ᱡᱟᱦᱟᱸ ᱥᱮᱫ ᱞᱮᱠᱟ ᱞᱟᱝ ᱦᱮᱡ ᱮᱱᱟ, ᱚᱱᱠᱟ ᱛᱮᱜᱮ? ᱚᱱᱠᱟ ᱛᱮᱫᱚ ᱵᱟᱝᱟ, ᱦᱟᱱᱠᱟ ᱡᱚᱡᱚᱢ ᱥᱮᱱ ᱞᱟᱝ ᱟᱹᱪᱩᱨᱚᱜᱼᱟ ᱱᱤᱛᱚᱜ᱾ ᱡᱚᱡᱚᱢ ᱥᱮᱱ ᱞᱟᱝ ᱟᱹᱪᱩᱨᱚᱜᱼᱟ᱾ ᱦᱳᱭ᱾ ᱪᱚᱞᱚ, ᱪᱚᱞᱚ᱾ ᱪᱚᱞᱚ ᱞᱟᱝ ᱪᱟᱞᱟᱣ᱾ ᱟᱨ ᱵᱟᱝᱠᱷᱟᱱ ᱟᱨ ᱠᱤᱱ ᱦᱮᱡ ᱧᱟᱢ ᱞᱟᱝᱟ᱾ ᱦᱳᱭ, ᱪᱚᱞᱚ᱾ ᱪᱮᱞᱮ ᱦᱟᱲᱟᱢ᱾ ᱦᱳᱭ᱾ ᱱᱩᱠᱤᱱ ᱮᱢ ᱧᱮᱞᱮᱫ ᱠᱤᱱᱟ? ᱦᱮᱸ᱾ ᱧᱤᱨᱩᱜ ᱠᱟᱱ ᱛᱟᱦᱮᱸᱫ ᱟᱹᱠᱤᱱ, ᱟᱞᱟᱝ ᱡᱟᱦᱟᱸ ᱞᱮᱠᱟ ᱠᱤᱱ ᱧᱮᱞ ᱟᱠᱟᱫ ᱞᱟᱝᱟ, ᱛᱷᱟᱨ ᱛᱷᱟᱨᱟᱣ ᱪᱟᱵᱟ ᱟᱠᱟᱱᱟ ᱠᱤᱱ ᱵᱟᱥᱮ᱾ ᱦᱮᱸ, ᱦᱮᱸ, ᱚᱱᱟ ᱦᱳᱭ᱾ ᱨᱟᱹᱜᱤ ᱠᱚᱛᱮ ᱛᱚ ᱱᱚᱜᱼᱚᱭ ᱩᱱᱤ ᱠᱚᱲᱟ ᱜᱤᱫᱽᱨᱟᱹ ᱢᱟ ᱞᱤᱸᱵᱩᱫ ᱥᱟᱱᱟᱭᱮ ᱠᱟᱱ ᱛᱟᱦᱮᱸᱱᱟ᱾ ᱦᱳᱭ, ᱦᱳᱭ, ᱦᱳᱭ ᱜᱚ᱾ ᱟᱨ ᱵᱟᱝ ᱪᱮᱛᱟᱱ᱾ ᱭᱟ, ᱚᱱᱟ ᱠᱷᱟᱹᱛᱤᱨ ᱦᱚᱴᱚᱜ ᱨᱮᱱᱟᱜ ᱠᱚᱨᱚᱡ ᱜᱤᱧ ᱵᱩᱡᱷᱟᱹᱣ ᱛᱟᱦᱮᱸᱫ ᱫᱚ᱾ ᱟᱨ ᱵᱟᱝ ᱪᱮᱛᱟᱱ, ᱱᱤᱭᱟᱹ ᱨᱮᱜᱮ ᱚᱠᱟ ᱥᱮᱱ ᱠᱤᱱ ᱪᱟᱞᱟᱣ ᱠᱚᱜᱼᱟ ᱦᱩᱱᱟᱹᱝ? ᱵᱚᱢᱵᱮ ᱫᱤᱞᱞᱤ ᱥᱮᱫ᱾ ᱦᱮᱸ? ᱟᱨ ᱵᱟᱝ ᱟᱹᱜᱤᱨ ᱪᱮᱛᱟᱱ᱾ ᱤᱫᱤ ᱠᱮᱭᱟ? ᱟᱨ ᱵᱟᱝ ᱪᱮᱛᱟᱱ᱾ ᱚᱠᱚᱭᱟᱜ ᱭᱟ ᱩᱱᱟᱹᱜ ᱥᱟᱦᱚᱥ ᱫᱚ? ᱠᱷᱟᱹᱞᱤ ᱟᱞᱟᱝ ᱤᱧ ᱦᱚᱯᱚᱱ ᱮᱨᱟ ᱠᱚ ᱟᱹᱜᱤᱨ ᱜᱚᱫᱮᱭᱟ᱾ ᱟᱞᱟᱝ ᱢᱟ ᱠᱚᱢ ᱵᱚᱠᱟ ᱦᱚᱲ ᱫᱚᱞᱟᱝ ᱵᱟᱝ ᱠᱟᱱ ᱫᱚ᱾ ᱟᱨ ᱵᱟᱝ ᱪᱮᱛᱟᱱ, ᱦᱮᱸ? ᱫᱷᱚᱨᱟ ᱧᱟᱢ ᱠᱮᱫ ᱠᱤᱱᱟ ᱞᱮ᱾ ᱱᱤᱛ ᱚᱠᱟ ᱥᱮᱱ ᱦᱚᱸ ᱵᱟᱹᱠᱤᱱ ᱪᱟᱞᱟᱜᱼᱟ, ᱧᱮᱞ ᱠᱤᱱᱟᱢ ᱚᱲᱟᱜ ᱜᱮᱠᱤᱱ ᱨᱩᱣᱟᱹᱲ ᱦᱤᱡᱩᱜᱼᱟ᱾ ᱟᱨ ᱟᱞᱟᱝ ᱤᱧ ᱦᱚᱯᱚᱱ ᱮᱨᱟ ᱫᱚ ᱵᱟᱭ ᱟᱺᱜᱤᱨᱚᱜᱼᱟ ᱚᱱᱠᱟ ᱛᱮᱫᱚ᱾ ᱵᱟᱝ, ᱵᱟᱝ, ᱟᱞᱟᱝ ᱤᱧ ᱦᱚᱯᱚᱱ ᱮᱨᱟ ᱠᱟᱱᱟ᱾ ᱦᱳᱭ᱾ ᱫᱮᱞᱟ, ᱫᱮᱞᱟ᱾